ᱡᱟᱦᱟᱸ ᱞᱮᱠᱟ ᱱᱩᱭ ᱫᱚ ᱰᱟᱹᱝᱨᱤ ᱠᱟᱱᱟ, ᱢᱟ ᱱᱩᱭ ᱫᱚᱵᱚᱱ ᱟᱭᱳ ᱟᱭᱟ, ᱜᱩᱨᱤᱡ ᱠᱟᱱᱟ, ᱱᱚᱣᱟ ᱫᱚᱵᱚᱱ ᱡᱚᱢᱟ᱾ ᱪᱚᱞᱚ ᱢᱟᱱᱟᱣ ᱟᱠᱟᱫ ᱠᱚ, ᱡᱚᱢᱮᱜᱼᱟ ᱠᱚ ᱵᱷᱟᱹᱭ, ᱢᱮᱱᱠᱷᱟᱱ ᱢᱤᱱᱤᱝ ᱫᱚ ᱚᱱᱟ ᱨᱮᱭᱟᱜ ᱫᱚ ᱵᱟᱹᱱᱩᱜ ᱟᱹᱱᱤᱡ᱾ ᱦᱚᱸ, ᱵᱚᱛᱚᱨᱚᱜ ᱠᱟᱱᱟ ᱠᱚ᱾ ᱟᱨ ᱱᱚᱣᱟ ᱠᱷᱟᱹᱛᱤᱨ ᱠᱚ ᱵᱚᱛᱚᱨᱚᱜ ᱠᱟᱱᱟ ᱡᱮ ᱩᱱᱠᱩ ᱡᱩᱫᱤ ᱚᱞᱪᱤᱠᱤ ᱠᱚ ᱯᱟᱸᱡᱟᱭᱟ, ᱮᱱᱠᱷᱟᱱ ᱠᱷᱟᱹᱱᱴᱤ ᱥᱟᱱᱛᱟᱲᱚᱜ ᱛᱮ ᱵᱟᱫᱽᱫᱷᱚ, ᱢᱚᱡᱽᱵᱩᱨᱚᱜᱼᱟ ᱠᱚ ᱠᱷᱟᱹᱱᱴᱤ ᱥᱟᱱᱛᱟᱲᱚᱜ ᱞᱟᱹᱜᱤᱫ ᱛᱮ, ᱥᱟᱨᱱᱟ ᱫᱷᱚᱨᱚᱢ ᱯᱟᱸᱡᱟᱭ ᱞᱟᱹᱜᱤᱫ ᱛᱮ, ᱡᱟᱦᱮᱨ ᱵᱩᱴᱟᱹ ᱨᱮ ᱵᱚᱸᱜᱟᱜ ᱞᱟᱹᱜᱤᱫ ᱛᱮ, ᱦᱤᱛᱟᱹᱞ ᱵᱤᱱᱛᱤ ᱵᱟᱠᱷᱮᱬ ᱯᱟᱲᱦᱟᱣ ᱞᱟᱹᱜᱤᱫ ᱛᱮ, ᱵᱷᱤᱛᱟᱹᱨ ᱨᱮ ᱦᱟᱺᱰᱤ ᱵᱚᱸᱜᱟ ᱞᱟᱹᱜᱤᱫ ᱛᱮ, ᱡᱟᱦᱮᱨ ᱮᱨᱟ ᱢᱚᱬᱮ ᱠᱚ ᱞᱤᱴᱟᱹ ᱱᱩᱠᱩ ᱥᱮᱵᱟ ᱫᱮᱵᱟ ᱞᱟᱹᱜᱤᱫ ᱛᱮ ᱵᱚᱲᱦᱮᱜ ᱟᱠᱚ᱾ ᱪᱮᱠᱟᱛᱮ? ᱱᱩᱠᱩ ᱫᱚ ᱱᱚᱣᱟ ᱥᱚᱥᱱᱚᱜ ᱨᱤᱱ ᱦᱚᱲ ᱫᱚᱠᱚ ᱵᱟᱝ ᱠᱟᱱᱟ, ᱱᱚᱣᱟ ᱥᱟᱶᱛᱟ ᱨᱤᱱ ᱦᱚᱲ ᱫᱚᱠᱚ ᱵᱟᱝ ᱠᱟᱱᱟ, ᱟᱵᱚᱣᱟᱜ ᱥᱟᱨᱱᱟ ᱫᱷᱚᱨᱚᱢ ᱨᱤᱱ ᱦᱚᱲ ᱫᱚᱠᱚ ᱵᱟᱝ ᱠᱟᱱᱟ᱾ ᱥᱳᱥᱟᱞ ᱢᱤᱰᱤᱭᱟ ᱨᱮ ᱢᱤᱫ ᱦᱚᱲᱮ ᱢᱮᱱ ᱟᱠᱟᱜᱼᱟ, ᱡᱩᱫᱤ ᱚᱞᱪᱤᱠᱤ ᱛᱮᱞᱮ ᱚᱞᱚᱜᱼᱟ, ᱟᱞᱮᱭᱟᱜ ᱵᱟᱭᱵᱮᱞ ᱛᱟᱞᱮ ᱵᱮᱨᱵᱟᱫ ᱩᱛᱟᱹᱨᱚᱜᱼᱟ, ᱡᱩᱫᱤ ᱚᱞᱪᱤᱠᱤ ᱞᱮ ᱯᱟᱲᱦᱟᱜᱼᱟ, ᱮᱱᱠᱷᱟᱱ ᱟᱞᱮᱭᱟᱜ ᱵᱟᱭᱵᱮᱞ ᱜᱮ ᱢᱩᱪᱟᱹᱫ ᱩᱛᱟᱹᱨᱚᱜᱼᱟ᱾ ᱥᱳᱥᱟᱞ ᱢᱤᱰᱤᱭᱟ ᱨᱮ ᱢᱤᱫ ᱦᱚᱲ ᱱᱚᱝᱠᱟᱭ ᱢᱮᱱ ᱟᱠᱟᱫ, ᱢᱤᱫᱴᱟᱝ ᱴᱤᱪᱟᱨ ᱠᱟᱱᱟᱭ ᱩᱱᱤ ᱦᱚᱸ᱾ ᱞᱚᱠᱠᱷᱚ, ᱵᱟᱵᱽᱲᱮᱭᱟᱜ, ᱩᱱᱤᱭᱟᱜ ᱞᱚᱠᱠᱷᱚ ᱫᱚ ᱱᱚᱣᱟ, ᱩᱱᱤᱭᱟᱜ ᱡᱚᱥ ᱫᱚ ᱱᱚᱣᱟ ᱠᱟᱱᱟ, ᱟᱹᱫᱤᱵᱟᱹᱥᱤ ᱡᱟᱹᱛᱤ ᱢᱩᱪᱟᱹᱫᱚᱜ ᱢᱟ᱾ ᱟᱨ ᱱᱚᱣᱟ ᱟᱡ ᱫᱚ ᱰᱚᱠᱴᱚᱨᱮᱴ ᱟᱠᱟᱫ, ᱯᱨᱟᱭ ᱚᱱᱟ ᱫᱚ ᱵᱷᱟᱹᱜᱤ ᱞᱮᱠᱟᱭ ᱵᱟᱲᱟᱭᱟ᱾ ᱱᱩᱠᱩ ᱢᱤᱫᱴᱟᱝ ᱡᱟᱹᱛᱤ ᱜᱚᱡ ᱞᱟᱹᱜᱤᱫ ᱠᱷᱟᱱ ᱫᱚ ᱟᱡᱟᱜ ᱥᱤᱠᱠᱷᱟ ᱱᱤᱛᱤ ᱪᱟᱵᱟᱭ ᱛᱟᱭ ᱢᱮ, ᱟᱡᱟᱜ ᱮᱡᱩᱠᱮᱥᱚᱱ ᱢᱩᱪᱟᱹᱫ ᱛᱟᱭ ᱢᱮ᱾ ᱢᱮᱱᱠᱷᱟᱱ ᱱᱩᱠᱩ ᱥᱟᱱᱛᱟᱲ ᱯᱟᱨᱮ ᱱᱩᱠᱩ ᱡᱟᱦᱟᱸ ᱠᱚᱪᱟ ᱢᱮᱱᱟᱜ ᱟᱠᱟᱫ ᱠᱚᱣᱟ, ᱱᱩᱠᱩ ᱵᱷᱩᱛ ᱠᱟᱹᱲᱪᱩ, ᱩᱱᱠᱩ ᱤᱥᱟᱹᱭ ᱠᱚ ᱠᱷᱟᱨᱟᱯᱟ᱾ ᱛᱚ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱡᱟᱦᱟᱸ ᱫᱚ ᱢᱤᱫᱴᱤᱡ ᱵᱷᱤᱰᱤᱭᱳ ᱢᱟᱲᱟᱝ ᱨᱮᱵᱚᱱ ᱠᱟᱛᱷᱟ ᱞᱟᱜᱼᱟ, ᱡᱟᱦᱟᱸ ᱫᱚ ᱥᱩᱱᱫᱚᱨ ᱢᱳᱦᱚᱱ ᱦᱮᱢᱵᱨᱚᱢ ᱟᱥᱮᱠᱟ ᱨᱤᱱᱤᱡ ᱥᱳᱥᱟᱞ ᱥᱮᱠᱨᱮᱴᱟᱨᱤ ᱠᱟᱱᱟᱭ᱾ ᱩᱱᱤ ᱚᱞᱪᱤᱠᱤ ᱵᱤᱨᱳᱫᱷᱤ ᱠᱚ ᱤᱫᱤ ᱠᱟᱛᱮ ᱢᱤᱫᱴᱤᱡ ᱠᱟᱛᱷᱟᱭ ᱞᱟᱹᱭ ᱞᱮᱫ ᱛᱟᱦᱮᱸᱫ ᱡᱮ ᱵᱟᱝᱟ ᱚᱞᱪᱤᱠᱤ ᱵᱤᱨᱳᱫᱷᱤ ᱫᱚ ᱪᱮᱫᱟᱜ ᱠᱚ ᱵᱤᱨᱳᱫᱷᱮᱜᱼᱟ ᱟᱨ ᱱᱩᱠᱩᱣᱟᱜ ᱵᱤᱨᱳᱫᱷ ᱞᱮᱠᱷᱟᱱ ᱟᱠᱚᱣᱟᱜ ᱯᱷᱟᱭᱫᱟ ᱪᱮᱫ ᱢᱮᱱᱟᱜ ᱟᱠᱟᱫᱟ᱾ ᱢᱤᱫᱴᱤᱡ ᱵᱷᱤᱰᱤᱭᱳ ᱱᱚᱝᱠᱟ ᱜᱮ ᱧᱮᱞᱚᱜ ᱠᱟᱱᱟ ᱡᱮ ᱵᱟᱝᱟ ᱡᱟᱦᱟᱸ ᱨᱮᱫᱚ ᱥᱩᱱᱫᱚᱨ ᱢᱳᱦᱚᱱ ᱦᱮᱢᱵᱨᱚᱢ ᱮ ᱞᱟᱹᱭ ᱦᱚᱪᱚᱭᱮᱫᱼᱟ ᱡᱮ ᱵᱟᱝᱟ ᱚᱞᱪᱤᱠᱤ ᱵᱤᱨᱳᱫᱷ ᱨᱮᱱᱟᱜ ᱫᱚ ᱱᱩᱠᱩᱣᱟᱜ ᱠᱷᱟᱥ ᱢᱚᱠᱥᱚᱫ ᱪᱮᱫ ᱠᱟᱱᱟ᱾ ᱥᱮ ᱠᱤᱪᱷᱩ ᱫᱤᱱ ᱢᱟᱲᱟᱝ ᱨᱮ ᱯᱮ ᱧᱮᱞ ᱵᱟᱲᱟ ᱞᱮᱫ ᱜᱮ ᱛᱟᱦᱮᱸᱫ, ᱠᱷᱚᱵᱚᱨ ᱢᱤᱫᱴᱤᱡ ᱩᱰᱩᱠ ᱞᱮᱱᱟ ᱡᱮ ᱵᱟᱝᱟ ᱚᱱᱛᱚᱨᱭᱟᱢᱤ ᱢᱤᱥᱨᱚ, ᱡᱟᱦᱟᱸᱭ ᱫᱚ ᱢᱤᱫᱴᱤᱡ ᱩᱰᱤᱥᱟ ᱨᱤᱱᱤᱡ ᱵᱟᱢᱵᱲᱮ ᱠᱟᱱᱟᱭ, ᱟᱨ ᱩᱱᱤ ᱦᱚᱸ ᱚᱞᱪᱤᱠᱤ ᱵᱤᱨᱳᱫᱷ ᱞᱮᱫ ᱛᱟᱦᱮᱱᱟᱭ᱾ ᱟᱨ ᱱᱚᱣᱟ ᱨᱮ ᱢᱮᱱ ᱦᱚᱪᱚᱭᱮᱫᱼᱟᱭ ᱡᱮ ᱵᱟᱝᱟ ᱥᱩᱱᱫᱚᱨ ᱢᱳᱦᱚᱱ ᱦᱮᱢᱵᱨᱚᱢ ᱵᱤᱨᱳᱫᱷᱟᱱ ᱦᱚᱲ ᱫᱚ ᱟᱯᱟᱱ ᱟᱹᱯᱤᱱ ᱢᱤᱢᱤᱫᱴᱮᱡ ᱯᱷᱟᱭᱫᱟ ᱠᱚ ᱧᱮᱞ ᱡᱚᱝᱟᱜ ᱠᱟᱱᱟ᱾ ᱯᱷᱟᱭᱫᱟ ᱢᱮᱱᱛᱮ ᱫᱚ ᱱᱚᱣᱟ, ᱡᱟᱦᱟᱸ ᱞᱮᱠᱟ ᱫᱚ ᱠᱨᱤᱥᱪᱟᱱ ᱨᱤᱱ ᱦᱚᱲ ᱡᱩᱫᱤ ᱚᱞᱪᱤᱠᱤ ᱠᱚ ᱵᱤᱨᱳᱫᱷᱟ, ᱮᱱᱠᱷᱟᱱ ᱫᱚ ᱟᱠᱚᱣᱟᱜ ᱢᱤᱫᱴᱤᱡ ᱩᱭᱦᱟᱹᱨ ᱢᱮᱱᱟᱜ ᱟᱠᱟᱫᱟ ᱡᱮ ᱵᱟᱝᱟ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱟᱠᱟᱫ ᱠᱚᱣᱟ, ᱵᱟᱹᱭ ᱵᱟᱹᱭ ᱛᱮ ᱩᱱᱠᱩ ᱫᱚ ᱠᱨᱤᱥᱪᱟᱱ ᱞᱮ ᱠᱚᱱᱵᱷᱟᱨᱴ ᱠᱚᱣᱟ᱾ ᱡᱟᱦᱟᱸᱭ ᱱᱩᱭ ᱚᱱᱛᱚᱨᱭᱟᱢᱤ ᱢᱤᱥᱨᱚ ᱢᱤᱫᱴᱤᱡ ᱩᱱᱤ ᱵᱤᱨᱳᱫᱷ ᱞᱟᱜ ᱛᱟᱦᱮᱱᱟ ᱱᱚᱣᱟ ᱚᱞᱪᱤᱠᱤ ᱤᱫᱤ ᱠᱟᱛᱮ, ᱥᱮ ᱚᱱᱠᱟᱱ ᱦᱚᱲᱟᱜ ᱢᱤᱫᱴᱤᱡ ᱢᱮᱱᱴᱟᱞᱤᱴᱤ ᱠᱟᱱ ᱛᱟᱠᱚᱣᱟ ᱡᱮ ᱵᱟᱝᱟ ᱱᱩᱠᱩ ᱦᱚᱲ ᱡᱩᱫᱤ ᱢᱩᱪᱟᱹᱫ ᱥᱟᱱᱟᱢ ᱠᱷᱟᱱ, ᱱᱩᱠᱩᱣᱟᱜ ᱡᱟᱹᱛ ᱡᱩᱫᱤ ᱢᱩᱪᱟᱹᱫ ᱥᱟᱱᱟᱢ ᱠᱷᱟᱱ, ᱮᱱᱠᱷᱟᱱ ᱫᱚ ᱯᱨᱚᱛᱷᱚᱢ ᱱᱩᱠᱩᱣᱟᱜ ᱥᱤᱠᱪᱷᱟ ᱢᱤᱫᱴᱤᱡ ᱢᱩᱪᱟᱹᱫ ᱢᱮ, ᱦᱚᱲ ᱱᱤᱡᱮ ᱛᱮᱜᱮ ᱠᱚ ᱰᱟᱢᱟᱰᱳᱞᱚᱜᱼᱟ, ᱵᱟᱹᱭ ᱵᱟᱹᱭ ᱛᱮ ᱱᱩᱠᱩ ᱫᱚ ᱦᱤᱱᱫᱩ ᱨᱮᱞᱮ ᱢᱮᱥᱟ ᱠᱚᱣᱟ᱾ ᱱᱚᱜᱼᱚ ᱱᱚᱝᱠᱟᱱ ᱠᱟᱛᱷᱟᱭ ᱢᱮᱱ ᱦᱚᱪᱚ ᱟᱠᱟᱫ ᱥᱩᱱᱫᱚᱨ ᱢᱳᱦᱚᱱ ᱦᱮᱢᱵᱨᱚᱢ᱾ ᱛᱚ ᱪᱮᱫ ᱠᱟᱱᱟ ᱯᱩᱨᱟᱹ ᱢᱮᱴᱟᱨ ᱟᱨ ᱱᱚᱣᱟ ᱨᱮ ᱪᱮᱫ ᱠᱚᱭ ᱢᱮᱱ ᱟᱠᱟᱫᱼᱟ ᱥᱩᱱᱫᱚᱨ ᱢᱳᱦᱚᱱ ᱦᱮᱢᱵᱨᱚᱢ, ᱛᱚ ᱱᱚᱣᱟ ᱵᱷᱤᱰᱤᱭᱳ ᱨᱮ ᱯᱩᱨᱟᱹ ᱵᱚᱱ ᱠᱟᱛᱷᱟᱜᱼᱟ ᱞᱟᱦᱟ ᱥᱮᱱ᱾ ᱛᱚ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ ᱵᱷᱤᱰᱤᱭᱳ ᱨᱮ᱾ ᱱᱩᱠᱩ ᱫᱚ ᱵᱟᱝ ᱵᱟᱲᱟᱭ ᱠᱟᱛᱮ ᱠᱚ ᱢᱮᱱᱮᱫ ᱫᱚ, ᱡᱟᱦᱟᱸᱭ ᱠᱚ ᱚᱞᱪᱤᱠᱤ ᱵᱟᱠᱚ ᱵᱟᱲᱟᱭᱟ ᱩᱱᱠᱩ ᱠᱚ ᱢᱮᱱᱮᱜᱼᱟ᱾ ᱟᱨ ᱚᱞᱪᱤᱠᱤ ᱡᱟᱦᱟᱸ ᱞᱮᱠᱟ ᱵᱳᱭᱜᱟᱱᱤᱠᱟ, ᱚᱱᱟ ᱫᱚ ᱣᱟᱨᱞᱰ ᱨᱮᱱᱟᱝ ᱚᱠᱟ ᱪᱤᱠᱤ ᱦᱚᱸ ᱵᱟᱭ ᱵᱳᱭᱜᱟᱱᱤᱠᱟ᱾ ᱱᱚᱣᱟ ᱫᱚ ᱯᱨᱚᱢᱟᱬ ᱠᱟᱱᱟ 1955, 1955 ᱥᱟᱞᱮ ᱨᱮ ᱪᱤᱠᱟᱜᱳ ᱨᱮ ᱚᱸᱰᱮ ᱯᱨᱚᱢᱟᱬ ᱠᱟᱱᱟ᱾ ᱚᱸᱰᱮ ᱛᱟᱦᱮᱱ ᱣᱟᱨᱞᱰ ᱨᱮᱱᱟᱝ ᱥᱠᱨᱤᱯᱴ ᱥᱚᱢᱢᱤᱞᱚᱱᱤ ᱛᱟᱦᱮᱸ ᱠᱟᱱᱟ, ᱪᱤᱠᱤ ᱥᱚᱢᱢᱤᱞᱚᱱᱤ ᱛᱟᱦᱮᱸ ᱠᱟᱱᱟ, ᱟᱠᱷᱚᱨ ᱥᱚᱢᱢᱤᱞᱚᱱᱤ ᱛᱟᱦᱮᱸ ᱠᱟᱱᱟ᱾ ᱚᱸᱰᱮ ᱚᱞᱪᱤᱠᱤ ᱜᱮ ᱥᱚᱨᱮᱥ ᱛᱷᱟᱱ ᱮ ᱦᱟᱢᱮᱴ ᱞᱮᱜᱼᱟ, ᱡᱚᱛᱚ ᱠᱚᱛᱮ ᱠᱚ ᱥᱟᱨᱦᱟᱣ ᱠᱮᱜᱼᱟ᱾ ᱚᱱᱟ ᱛᱮᱜᱮ ᱛᱚ ᱵᱷᱚᱸᱡᱽ ᱨᱟᱡᱟ ᱦᱚᱸ ᱵᱚᱲᱦᱮ ᱵᱟᱛᱟᱣ ᱞᱟᱹᱜᱤᱫ ᱮ ᱵᱚᱲᱦᱮᱭᱮᱱᱟ᱾ ᱚᱱᱟ ᱛᱮᱜᱮ ᱛᱚ ᱵᱮᱝᱜᱚᱞ ᱥᱚᱨᱠᱟᱨ ᱦᱚᱸ ᱜᱩᱨᱩ ᱜᱚᱢᱠᱮ ᱜᱮ ᱛᱟᱸᱵᱟ ᱯᱟᱴᱟ ᱮᱢ ᱞᱟᱹᱜᱤᱫ ᱮ ᱵᱚᱲᱦᱮᱭᱮᱱᱟ᱾ ᱚᱱᱟ ᱞᱮᱠᱟᱱ ᱠᱟᱛᱷᱟ᱾ ᱚᱞᱪᱤᱠᱤ ᱫᱚ ᱛᱤᱱᱟᱹᱜ ᱜᱟᱱ ᱠᱟᱹᱨᱫᱷᱟᱹᱱᱤ ᱦᱩᱭᱮᱱ, ᱟᱨ ᱵᱟᱝ ᱱᱮᱪᱚᱨ ᱦᱩᱭᱮᱱ, ᱟᱨ ᱵᱟᱝ ᱱᱚᱣᱟ ᱛᱤᱱᱟᱹᱜ ᱜᱟᱱ ᱧᱩᱛᱩᱢ ᱦᱩᱭᱮᱱ, ᱚᱱᱟ ᱠᱚᱨᱮ ᱠᱷᱚᱱᱟᱜ ᱜᱩᱨᱩ ᱜᱚᱢᱠᱮ ᱵᱮᱱᱟᱣ ᱟᱠᱟᱫᱼᱟᱭ᱾ ᱛᱚ ᱦᱟᱱᱟ ᱱᱚᱣᱟ ᱯᱷᱚᱞᱳ ᱠᱟᱛᱮ ᱫᱚ ᱵᱟᱝᱜᱮ, ᱦᱟᱱᱟ ᱚᱠᱠᱷᱚᱨ ᱯᱷᱚᱞᱳ, ᱦᱟᱱᱟ ᱦᱤᱱᱫᱤ ᱪᱮ ᱵᱟᱝᱞᱟ, ᱚᱱᱟ ᱯᱷᱚᱞᱳ ᱠᱟᱛᱮ ᱫᱚ ᱵᱟᱝᱜᱮ᱾ ᱠᱷᱟᱹᱞᱤ ᱟᱡ, ᱢᱟᱱᱮ ᱡᱟᱦᱟᱸ ᱠᱚ ᱢᱮᱛᱟᱜ ᱠᱟᱱᱟ ᱛᱤᱱᱟᱹᱜ ᱜᱟᱱ ᱪᱤᱛᱟᱹᱨ ᱟᱨ ᱛᱤᱱᱟᱹᱜ ᱜᱟᱱ ᱪᱤᱛᱟᱹᱨ ᱟᱨ ᱥᱤᱨᱤᱡ ᱨᱮᱱᱟᱝ, ᱛᱤᱱᱟᱹᱜ ᱜᱟᱱ ᱪᱤᱛᱟᱹᱨ ᱟᱨ ᱥᱤᱨᱤᱡ ᱨᱮᱱᱟᱝ ᱪᱤᱱᱦᱟᱹ ᱠᱚ ᱤᱫᱤ ᱠᱟᱛᱮ, ᱛᱤᱱᱟᱹᱜ ᱜᱟᱱ ᱪᱤᱛᱟᱹᱨ ᱟᱨ ᱥᱟᱰᱮ ᱟᱨ ᱥᱤᱨᱤᱡ ᱨᱮᱱᱟᱝ ᱛᱤᱱᱟᱹᱜ ᱜᱟᱱ ᱪᱤᱱᱦᱟᱹ ᱠᱚ ᱤᱫᱤ ᱠᱟᱛᱮ ᱛᱮᱦᱮᱧ ᱚᱞᱪᱤᱠᱤ ᱚᱯᱮᱞ ᱟᱠᱟᱫ ᱟᱭ ᱜᱩᱨᱩ ᱜᱚᱢᱠᱮ᱾ ᱢᱮᱱᱠᱷᱟᱱ ᱚᱠᱟ ᱪᱤᱠᱤ ᱨᱮᱱᱟᱝ ᱠᱷᱚᱱ ᱦᱚᱸ ᱚᱠᱟ ᱪᱤᱠᱤ ᱨᱮᱱᱟᱝ ᱚᱲᱚᱝ ᱦᱚᱸ ᱱᱚᱰᱮ ᱫᱚ ᱚᱞᱪᱤᱠᱤ ᱨᱮᱫᱚ ᱵᱟᱭ ᱦᱮᱡ ᱟᱠᱟᱱᱟ᱾ ᱢᱤᱫᱴᱟᱝ ᱱᱩᱠᱩ ᱡᱟᱦᱟᱸ ᱠᱚ ᱢᱮᱱᱮᱫ ᱫᱚ ᱚᱵᱳᱭᱜᱟᱱᱤᱠ ᱜᱮᱭᱟ, ᱚᱠᱟ ᱞᱮᱠᱟᱛᱮ ᱱᱩᱠᱩ ᱚᱵᱳᱭᱜᱟᱱᱤᱠ ᱠᱚ ᱢᱮᱱ ᱫᱟᱲᱮᱭᱟᱜ ᱠᱟᱱᱟ ᱱᱚᱣᱟ? ᱟᱫᱚ ᱩᱱᱠᱩ ᱚᱱᱟ ᱦᱚᱸ ᱵᱟᱠᱚ ᱵᱟᱲᱟᱭ ᱫᱚ ᱚᱠᱟ ᱫᱚ ᱵᱳᱭᱜᱟᱱᱤᱠ, ᱚᱱᱟ ᱦᱚᱸ ᱵᱟᱠᱚ ᱵᱟᱲᱟᱭᱟ᱾ ᱢᱤᱫᱴᱟᱝ ᱠᱟᱛᱷᱟ, ᱦᱤᱱᱫᱤ ᱛᱮ ᱚ ᱦᱩᱭᱮᱱ, ᱳᱰᱤᱭᱟ ᱛᱮ ᱳ ᱦᱩᱭᱮᱱ, ᱤᱝᱞᱤᱥ ᱛᱮ O ᱦᱩᱭᱮᱱ, ᱵᱟᱠᱷᱟᱱ A ᱦᱩᱭᱮᱱ, ᱚᱱᱟ ᱫᱚ ᱵᱟᱥ ᱠᱷᱟᱹᱞᱤ ᱜᱟᱨ ᱜᱤᱰᱤ ᱟᱠᱟᱱᱟ᱾ ᱟᱨ ᱢᱤᱫᱴᱟᱝ ᱱᱚᱣᱟ ᱫᱚ ᱞᱮᱴᱚᱨ ᱠᱟᱱᱟ ᱢᱮᱱᱛᱮ ᱠᱚ ᱢᱟᱱᱟᱣ ᱟᱠᱟᱫᱼᱟ ᱵᱚᱲᱦᱮ᱾ ᱡᱟᱦᱟᱸ ᱞᱮᱠᱟ ᱱᱩᱭ ᱫᱚ ᱰᱟᱹᱝᱨᱤ ᱠᱟᱱᱟ, ᱢᱟ ᱱᱩᱭ ᱫᱚᱵᱚᱱ ᱟᱭᱳ ᱟᱭᱟ᱾ ᱜᱩᱨᱤᱡ ᱠᱟᱱᱟ, ᱱᱚᱣᱟ ᱫᱚᱵᱚᱱ ᱡᱚᱢᱟ᱾ ᱪᱚᱞᱚ ᱢᱟᱱᱟᱣ ᱟᱠᱟᱫ ᱠᱚ, ᱡᱚᱢᱮᱜᱼᱟ ᱠᱚ ᱦᱳᱭ᱾ ᱢᱮᱱᱠᱷᱟᱱ ᱢᱤᱱᱤᱝ ᱫᱚ ᱚᱱᱟ ᱨᱮᱭᱟᱜ ᱫᱚ ᱵᱟᱹᱱᱩᱜ ᱟᱹᱱᱤᱡ᱾ ᱢᱮᱱᱠᱷᱟᱱ ᱚᱞ ᱪᱤᱠᱤ ᱨᱮᱱᱟᱝ ᱫᱚ ᱡᱚᱛᱚ ᱪᱤᱠᱤ, ᱚ, ᱚᱛ, ᱚ, ᱚᱝ, ᱚᱞ, ᱢᱟᱱᱮ ᱡᱚᱛᱚ ᱪᱤᱠᱤ ᱨᱮᱱᱟᱝ ᱢᱤᱱᱤᱝ ᱢᱮᱱᱟᱜᱼᱟ᱾ ᱡᱚᱛᱚ ᱪᱤᱠᱤ ᱨᱮᱱᱟᱝ ᱚᱱᱟ ᱚᱠᱟ ᱠᱷᱚᱱ ᱦᱮᱡ ᱟᱠᱟᱱᱟ, ᱚᱠᱟ ᱪᱤᱛᱟᱹᱨ ᱠᱷᱚᱱᱟᱜ, ᱚᱠᱟ ᱥᱟᱰᱮ ᱠᱷᱚᱱᱟᱜ, ᱦᱮᱸ, ᱚᱠᱟ ᱪᱤᱱᱦᱟᱹ ᱠᱷᱚᱱᱟᱜ, ᱱᱮᱪᱚᱨ ᱨᱮᱱᱟᱝ ᱪᱟᱸᱫᱚ ᱵᱚᱸᱜᱟ ᱥᱤᱨᱤᱡᱟᱜ, ᱪᱟᱸᱫᱚ ᱵᱚᱸᱜᱟ ᱥᱤᱨᱤᱡ ᱴᱷᱮᱱ ᱠᱷᱚᱱ ᱚᱱᱟ ᱡᱤᱱᱤᱥ ᱦᱮᱡ ᱟᱠᱟᱱᱟ᱾ ᱟᱨ ᱮᱴᱟᱜᱟᱜ ᱢᱮᱱᱠᱷᱟᱱ ᱵᱟᱝ, ᱢᱟᱱᱮ ᱮᱴᱟᱜ ᱚᱱᱠᱟ ᱫᱚ ᱵᱟᱹᱱᱩᱜᱼᱟ᱾ ᱱᱚᱣᱟ ᱢᱟ ᱵᱟᱲᱟᱭ ᱡᱮᱛᱮ ᱦᱚᱲ ᱠᱚ ᱵᱟᱲᱟᱭ ᱠᱟᱱ ᱜᱮᱭᱟ, ᱢᱮᱱᱠᱷᱟᱱ ᱱᱩᱠᱩ ᱱᱚᱝᱠᱟ ᱵᱤᱨᱳᱫᱷ ᱨᱮᱱᱟᱜ ᱠᱟᱨᱚᱱ ᱪᱮᱫ? ᱱᱩᱠᱩ ᱵᱟᱨᱚᱢᱵᱟᱨ ᱦᱮᱡ ᱠᱟᱛᱮ ᱠᱚ ᱵᱤᱨᱳᱫᱷᱮᱭᱟ᱾ ᱱᱩᱠᱩ ᱫᱚ ᱵᱚᱛᱚᱨ ᱟᱹᱰᱤ ᱡᱳᱨ ᱵᱚᱞᱚ ᱟᱠᱟᱫ ᱠᱚᱣᱟ᱾ ᱱᱚᱣᱟ ᱠᱷᱟᱹᱛᱤᱨ ᱵᱚᱛᱚᱨ ᱵᱚᱞᱚ ᱟᱠᱟᱫ ᱠᱚᱣᱟ᱾ ᱦᱚᱸ, ᱵᱚᱛᱚᱨᱚᱜ ᱠᱟᱱᱟ ᱠᱚ᱾ ᱟᱨ ᱱᱚᱣᱟ ᱠᱷᱟᱹᱛᱤᱨ ᱠᱚ ᱵᱚᱛᱚᱨᱚᱜ ᱠᱟᱱᱟ ᱡᱮ ᱩᱱᱠᱩ ᱡᱩᱫᱤ ᱚᱞᱪᱤᱠᱤ ᱠᱚ ᱯᱟᱸᱡᱟᱭᱟ, ᱮᱱᱠᱷᱟᱱ ᱠᱷᱟᱹᱱᱴᱤ ᱥᱟᱱᱛᱟᱲᱚᱜ ᱛᱮ ᱵᱟᱫᱽᱫᱷᱚ, ᱢᱚᱡᱽᱵᱩᱨᱚᱜᱼᱟ ᱠᱚ ᱠᱷᱟᱹᱱᱴᱤ ᱥᱟᱱᱛᱟᱲᱚᱜ ᱞᱟᱹᱜᱤᱫ ᱛᱮ, ᱥᱟᱨᱱᱟ ᱫᱷᱚᱨᱚᱢ ᱯᱟᱸᱡᱟᱭ ᱞᱟᱹᱜᱤᱫ ᱛᱮ, ᱡᱟᱦᱮᱨ ᱵᱩᱴᱟᱹ ᱨᱮ ᱵᱚᱸᱜᱟᱜ ᱞᱟᱹᱜᱤᱫ ᱛᱮ, ᱦᱤᱛᱟᱹᱞ ᱵᱤᱱᱛᱤ ᱵᱟᱠᱷᱮᱬ ᱯᱟᱲᱦᱟᱣ ᱞᱟᱹᱜᱤᱫ ᱛᱮ, ᱵᱷᱤᱛᱟᱹᱨ ᱨᱮ ᱦᱟᱺᱰᱤ ᱵᱚᱸᱜᱟ ᱞᱟᱹᱜᱤᱫ ᱛᱮ, ᱡᱟᱦᱮᱨ ᱮᱨᱟ ᱢᱚᱬᱮ ᱠᱚ ᱞᱤᱴᱟᱹ ᱱᱩᱠᱩ ᱥᱮᱵᱟ ᱫᱮᱵᱟ ᱞᱟᱹᱜᱤᱫ ᱛᱮ ᱵᱚᱲᱦᱮᱜ ᱟᱠᱚ᱾ ᱪᱮᱠᱟᱛᱮ? ᱱᱩᱠᱩ ᱫᱚ ᱱᱚᱣᱟ ᱥᱚᱥᱱᱚᱜ ᱨᱤᱱ ᱦᱚᱲ ᱫᱚᱠᱚ ᱵᱟᱝ ᱠᱟᱱᱟ, ᱱᱚᱣᱟ ᱥᱟᱶᱛᱟ ᱨᱤᱱ ᱦᱚᱲ ᱫᱚᱠᱚ ᱵᱟᱝ ᱠᱟᱱᱟ, ᱟᱵᱚᱣᱟᱜ ᱥᱟᱨᱱᱟ ᱫᱷᱚᱨᱚᱢ ᱨᱤᱱ ᱦᱚᱲ ᱫᱚᱠᱚ ᱵᱟᱝ ᱠᱟᱱᱟ᱾ ᱱᱩᱠᱩ ᱫᱚ ᱤᱥᱟᱹᱭ ᱫᱷᱚᱨᱚᱢ ᱨᱤᱱ ᱦᱚᱲ ᱠᱟᱱᱟ ᱠᱚ᱾ ᱛᱟᱠᱤ ᱢᱟ ᱱᱟᱦᱟᱜ ᱥᱳᱥᱟᱞ ᱢᱤᱰᱤᱭᱟ ᱨᱮ ᱢᱤᱫ ᱦᱚᱲᱮ ᱢᱮᱱ ᱟᱠᱟᱜᱼᱟ, ᱡᱩᱫᱤ ᱚᱞᱪᱤᱠᱤ ᱛᱮᱞᱮ ᱚᱞᱚᱜᱼᱟ, ᱟᱞᱮᱭᱟᱜ ᱵᱟᱭᱵᱮᱞ ᱛᱟᱞᱮ ᱵᱮᱨᱵᱟᱫ ᱩᱛᱟᱹᱨᱚᱜᱼᱟ, ᱡᱩᱫᱤ ᱚᱞᱪᱤᱠᱤ ᱞᱮ ᱯᱟᱲᱦᱟᱜᱼᱟ, ᱮᱱᱠᱷᱟᱱ ᱟᱞᱮᱭᱟᱜ ᱵᱟᱭᱵᱮᱞ ᱜᱮ ᱢᱩᱪᱟᱹᱫ ᱩᱛᱟᱹᱨᱚᱜᱼᱟ᱾ ᱥᱳᱥᱟᱞ ᱢᱤᱰᱤᱭᱟ ᱨᱮ ᱢᱤᱫ ᱦᱚᱲ ᱱᱚᱝᱠᱟᱭ ᱢᱮᱱ ᱟᱠᱟᱫ, ᱢᱤᱫᱴᱟᱝ ᱴᱤᱪᱟᱨ ᱠᱟᱱᱟᱭ ᱩᱱᱤ ᱦᱚᱸ᱾ ᱚᱠᱚᱭ ᱠᱚ, ᱢᱟᱱᱮ, ᱱᱚᱣᱟ ᱠᱚ ᱵᱚᱛᱚᱨᱚᱜ ᱠᱟᱱᱟ ᱩᱛᱤ ᱥᱩᱛᱤ᱾ ᱚᱱᱟ ᱪᱮᱠᱟ ᱱᱩᱠᱩ ᱫᱚ ᱚᱠᱚᱭ ᱯᱨᱤᱱᱥᱤᱯᱟᱞᱮ ᱵᱷᱤᱲᱠᱟᱹᱣᱮ ᱠᱟᱱᱟ, ᱚᱠᱚᱭ ᱢᱟᱱ ᱞᱤᱡᱤᱭᱮ ᱚᱠᱟ ᱫᱚ ᱢᱤᱥᱚᱱ ᱥᱠᱩᱞ ᱠᱟᱱᱟ, ᱚᱱᱟ ᱨᱤᱱ ᱢᱤᱥᱚᱱ ᱥᱠᱩᱞ ᱨᱤᱱ ᱢᱟᱹᱞᱤᱠ ᱠᱚ, ᱩᱱᱠᱩ ᱢᱟᱥᱴᱟᱨ ᱠᱚ, ᱴᱤᱪᱟᱨ ᱠᱚ, ᱯᱨᱤᱱᱥᱤᱯᱟᱞ ᱠᱚ ᱩᱥᱠᱟᱹᱣᱮᱫ ᱠᱚᱣᱟ, ᱟᱯᱮ ᱱᱚᱣᱟ ᱵᱤᱨᱳᱫᱷ ᱯᱮ, ᱵᱤᱨᱳᱫᱷ ᱯᱮ, ᱵᱤᱨᱳᱫᱷ ᱯᱮ, ᱵᱟᱠᱷᱟᱱ ᱟᱵᱚ ᱱᱚᱣᱟ ᱥᱠᱩᱞ ᱵᱟᱝ ᱛᱟᱦᱮᱱᱟ, ᱟᱯᱮ ᱯᱮ ᱢᱩᱡᱟᱹᱨ ᱩᱛᱟᱹᱨᱚᱜᱼᱟ᱾ ᱮᱠ᱾ ᱟᱨ ᱥᱮᱠᱮᱱᱰ ᱨᱮᱫᱚ ᱱᱚᱣᱟ ᱦᱩᱭᱩᱜ ᱠᱟᱱᱟ, ᱚᱞᱪᱤᱠᱤ ᱛᱮ ᱩᱱᱠᱩ ᱵᱟᱠᱚ ᱯᱟᱲᱦᱟᱣ ᱟᱠᱟᱱᱟ, ᱟᱠᱚᱣᱟᱜ ᱥᱟᱨᱴᱤᱯᱷᱤᱠᱮᱴ ᱵᱟᱹᱱᱩᱜᱼᱟ, ᱡᱟᱦᱟᱸᱭ ᱠᱚᱠᱚ ᱢᱟᱥᱴᱟᱨ ᱟᱠᱟᱱᱟ, ᱴᱤᱪᱟᱨ ᱟᱠᱟᱱᱟ ᱠᱚ, ᱯᱨᱤᱱᱥᱤᱯᱟᱞ ᱟᱠᱟᱱᱟ ᱠᱚ᱾ ᱡᱩᱫᱤ ᱚᱞᱪᱤᱠᱤ ᱞᱟᱜᱟᱣᱟᱭ ᱜᱚᱵᱷᱢᱮᱱᱴ, ᱡᱷᱟᱲᱠᱷᱚᱸᱰ ᱜᱚᱵᱷᱢᱮᱱᱴ, ᱠᱷᱟᱱ ᱜᱮ ᱚᱞᱪᱤᱠᱤ ᱛᱮ ᱯᱟᱲᱦᱟᱣ ᱦᱩᱭᱩᱜᱼᱟ, ᱚᱞᱪᱤᱠᱤ ᱨᱮᱱᱟᱜ ᱚᱜᱨᱟᱫᱷᱤᱠᱟᱨᱤ ᱦᱩᱭᱩᱜᱼᱟ᱾ ᱢᱮᱱᱠᱷᱟᱱ ᱩᱱᱠᱩ ᱢᱟ ᱥᱟᱨᱴᱤᱯᱷᱤᱠᱮᱴ ᱜᱮ ᱵᱟᱹᱱᱩᱜᱼᱟ, 0 ᱠᱞᱟᱥ ᱤᱱᱟᱹ ᱦᱚᱸ ᱵᱟᱠᱚ ᱯᱟᱲᱦᱟᱣ ᱠᱟᱱᱟ, ᱠᱞᱟᱥ 1 ᱢᱟ ᱡᱤᱞᱤᱧ ᱠᱟᱛᱷᱟ, ᱠᱮᱡᱤ ᱠᱞᱟᱥ ᱦᱚᱸ ᱵᱟᱠᱚ ᱯᱟᱲᱦᱟᱣ ᱠᱟᱱᱟ ᱚᱞᱪᱤᱠᱤ ᱛᱮ᱾ ᱮᱱᱠᱷᱟᱱ ᱩᱱᱠᱩᱣᱟᱜ ᱪᱟᱹᱠᱨᱤ ᱢᱟ ᱚᱸᱰᱮ ᱜᱮ ᱢᱩᱪᱟᱹᱫᱚᱜ ᱠᱟᱱᱟ, ᱰᱩᱜᱤᱜ ᱠᱟᱱᱟ᱾ ᱢᱤᱫᱴᱟᱝ ᱦᱩᱰᱤᱧ ᱦᱩᱰᱤᱧ ᱜᱤᱫᱽᱨᱟᱹ ᱢᱤᱫᱴᱟᱝ ᱞᱟᱛᱟᱨ ᱪᱟᱱᱟᱪ ᱮ ᱯᱟᱲᱦᱟᱣ ᱠᱚᱜᱼᱟ, ᱢᱤᱫᱴᱟᱝ ᱚᱞ ᱪᱮᱢᱮᱫ ᱜᱮ ᱯᱟᱲᱦᱟᱣ ᱯᱩᱨᱟᱹᱣ ᱠᱚᱜᱼᱟ, ᱚᱱᱟ ᱠᱷᱚᱱ ᱦᱚᱸᱠᱚ ᱱᱤᱫᱷᱟᱹᱱᱚᱜ ᱠᱟᱱᱟ ᱩᱱᱠᱩ ᱢᱟᱨᱟᱝ ᱢᱟᱨᱟᱝ ᱰᱤᱜᱽᱨᱤ ᱠᱚ, ᱪᱮ ᱱᱩᱠᱩ ᱰᱟᱠᱛᱟᱨ, ᱰᱚᱠᱴᱚᱨᱮᱴ ᱟᱠᱟᱫ ᱠᱚ ᱩᱱᱠᱩ ᱠᱚ ᱱᱤᱫᱷᱟᱹᱱᱚᱜ ᱠᱟᱱᱟ ᱠᱚ᱾ ᱚᱱᱟ ᱤᱫᱤ ᱠᱟᱛᱮ ᱩᱱᱠᱩ ᱵᱟᱨ ᱵᱟᱨ ᱚᱱᱟ ᱠᱚ ᱵᱤᱨᱳᱫᱷᱮᱜᱼᱟ᱾ ᱟᱵᱚ ᱱᱚᱣᱟ ᱵᱤᱨᱳᱫᱷ ᱛᱮ ᱦᱩᱭ ᱟᱵᱚᱱᱟ᱾ ᱟᱜᱟᱨ ᱵᱟᱵᱚᱱ ᱵᱤᱨᱳᱫᱷᱟ, ᱮᱱᱠᱷᱟᱱ ᱟᱵᱚᱣᱟᱜ ᱞᱟᱡ ᱫᱟᱠᱟ ᱪᱟᱵᱟ ᱩᱛᱟᱹᱨᱚᱜᱼᱟ, ᱟᱵᱚᱣᱟᱜ ᱮᱡᱩᱠᱮᱥᱚᱱ ᱡᱤᱨᱳ ᱩᱛᱟᱹᱨᱚᱜᱼᱟ, ᱟᱨ ᱟᱵᱚ ᱫᱚ ᱚᱠᱟ ᱨᱮᱦᱚᱸ ᱪᱟᱹᱠᱨᱤ ᱱᱚᱠᱨᱤ ᱜᱮ ᱵᱟᱵᱚᱱ ᱧᱟᱢᱟ᱾ ᱪᱮᱠᱟᱛᱮ? ᱟᱵᱚᱣᱟᱜ ᱫᱚ ᱚᱞᱪᱤᱠᱤ ᱛᱮ ᱡᱤᱨᱳ ᱜᱮ᱾ ᱵᱟᱨᱭᱟ ᱡᱤᱱᱤᱥ, ᱮᱠ ᱫᱚ ᱡᱟᱹᱛᱤ ᱫᱷᱚᱨᱚᱢ ᱥᱟᱶᱛᱟ ᱤᱫᱤ ᱠᱚ ᱵᱚᱛᱚᱨ ᱛᱮ, ᱟᱨ ᱫᱩᱭ ᱫᱚ ᱟᱠᱚᱣᱟᱜ ᱮᱡᱩᱠᱮᱥᱚᱱ ᱵᱟᱹᱱᱩᱜᱼᱟ, ᱟᱠᱚᱣᱟᱜ ᱪᱟᱹᱠᱨᱤ ᱪᱟᱵᱟᱜᱼᱟ᱾ ᱵᱟᱥ᱾ ᱵᱟᱝᱟ, ᱱᱚᱰᱮ ᱢᱟ ᱧᱮᱞ ᱵᱤᱱ, ᱱᱚᱰᱮ ᱟᱹᱰᱤᱜᱟᱱ ᱦᱚᱲ ᱢᱮᱱᱟᱜ ᱟᱠᱟᱫ ᱠᱚᱜᱮᱭᱟ, ᱡᱟᱦᱟᱸᱭ ᱠᱚ ᱠᱚᱱᱵᱷᱟᱨᱴ ᱟᱠᱟᱱᱟ, ᱫᱮᱵᱽᱱᱚᱜᱚᱨᱤ ᱛᱮᱠᱚ ᱚᱞᱚᱜ ᱠᱟᱱ ᱦᱚᱲ ᱠᱚ ᱢᱮᱱᱟᱜ ᱠᱚᱜᱮᱭᱟ᱾ ᱟᱹᱰᱤᱜᱟᱱ ᱱᱚᱰᱮ ᱞᱤᱯᱤ ᱛᱮ ᱚᱞᱚᱜ ᱦᱚᱲ ᱢᱮᱱᱟᱜ ᱠᱚᱣᱟ, ᱵᱮᱝᱜᱚᱞ ᱨᱮ ᱵᱮᱝᱜᱚᱞᱤ ᱞᱤᱯᱤ ᱛᱮ, ᱪᱮ ᱟᱨᱦᱚᱸ ᱢᱟᱱᱮ ᱮᱴᱟᱜ ᱫᱮᱵᱽᱱᱚᱜᱚᱨᱤ ᱞᱤᱯᱤ ᱛᱮ᱾ ᱢᱮᱱᱠᱷᱟᱱ ᱩᱱᱠᱩ ᱦᱚᱲ ᱢᱟ ᱵᱟᱠᱚ ᱵᱤᱨᱳᱫᱷᱮᱭᱟ, ᱢᱮᱱᱠᱷᱟᱱ ᱱᱩᱠᱩ ᱜᱮᱠᱚ ᱵᱤᱨᱳᱫᱷᱮᱭᱟ᱾ ᱟᱨ ᱱᱤᱛᱚᱝ ᱠᱷᱚᱱ ᱫᱚ ᱵᱟᱝ ᱜᱮ, ᱱᱚᱣᱟ ᱫᱚ ᱦᱟᱱᱮ ᱜᱩᱨᱩ ᱜᱚᱢᱠᱮ ᱡᱟᱦᱟᱸ ᱛᱤᱨᱮ ᱚᱱᱛᱮ ᱫᱟᱬᱟ ᱵᱟᱲᱟᱭ ᱥᱮᱱ ᱞᱮᱱᱟ, ᱩᱱ ᱚᱠᱛᱚ ᱨᱮᱦᱚᱸ ᱵᱤᱨᱳᱫᱷ ᱨᱮᱱᱟᱜ ᱢᱤᱫᱴᱟᱝ ᱮ ᱥᱟᱢᱱᱟ ᱞᱮᱭᱟ᱾ ᱟᱨ ᱮᱴᱟᱜ ᱦᱚᱲ ᱫᱚ ᱵᱟᱠᱚ ᱵᱤᱨᱳᱫᱷᱮᱭᱟ, ᱱᱩᱠᱩ ᱜᱮᱠᱚ ᱧᱮᱞᱚᱜ ᱠᱟᱱᱟ᱾ ᱪᱮᱫᱟᱜ ᱠᱚ ᱵᱤᱨᱳᱫᱷᱟ ᱵᱚᱭᱦᱟ? ᱪᱮᱫᱟᱜ ᱠᱚ ᱵᱤᱨᱳᱫᱷᱟ? ᱩᱱᱠᱩ ᱫᱚᱠᱚ, ᱡᱟᱦᱟᱸᱭ ᱠᱚᱠᱚ ᱵᱟᱲᱟᱭ ᱟᱠᱟᱜᱼᱟ ᱡᱮ ᱚᱞᱪᱤᱠᱤ ᱜᱮ ᱢᱤᱫᱴᱟᱝ ᱟᱹᱰᱤ ᱢᱟᱨᱟᱝ ᱡᱤᱱᱤᱥ ᱠᱟᱱᱟ, ᱚᱞᱪᱤᱠᱤ ᱜᱮ ᱢᱤᱫᱴᱟᱝ, ᱢᱟᱱᱮ ᱟᱹᱫᱤᱢ ᱠᱚᱣᱟᱜ ᱥᱟᱱᱛᱟᱲ ᱦᱚᱯᱚᱱᱟᱜ ᱫᱚ ᱢᱟᱨᱟᱝ ᱞᱮᱴᱚᱨ, ᱢᱟᱱᱮ ᱢᱟᱨᱟᱝ ᱪᱤᱠᱤ ᱠᱟᱱᱟ, ᱱᱚᱣᱟ ᱛᱮᱜᱮ ᱥᱟᱱᱟᱢᱟᱜ ᱦᱩᱭ ᱫᱟᱲᱮᱭᱟᱜᱼᱟ, ᱱᱚᱣᱟ ᱛᱮᱜᱮ ᱯᱩᱥᱴᱟᱹ ᱯᱩᱥᱴᱤ ᱩᱛᱟᱹᱨᱚᱜᱼᱟ, ᱴᱷᱟᱹᱣᱠᱟᱹ ᱴᱷᱟᱹᱣᱠᱟᱹ ᱯᱩᱥᱴᱟᱹᱜᱼᱟ, ᱛᱤᱱᱟᱹᱜ ᱦᱚᱸ ᱵᱟᱭ ᱚᱯᱚᱵᱷᱨᱚᱝᱥᱚᱜᱼᱟ ᱣᱟᱨᱰ᱾ ᱟᱨ ᱫᱮᱵᱽᱱᱟᱜᱚᱨᱤ ᱦᱩᱭᱮᱱ, ᱨᱳᱢᱟᱱ ᱦᱩᱭᱮᱱ, ᱚᱱᱟᱛᱮ ᱚᱞ ᱠᱷᱟᱱ ᱫᱚ ᱚᱯᱚᱵᱷᱨᱚᱝᱥᱚᱜᱼᱟ᱾ ᱚᱱᱟ ᱫᱚ ᱟᱵᱚᱣᱟᱜ ᱚᱞ ᱫᱚ ᱵᱟᱝ ᱠᱟᱱᱟ, ᱟᱵᱚᱣᱟᱜ ᱟᱲᱟᱝ ᱠᱷᱚᱱ ᱫᱚ ᱵᱟᱭ ᱦᱮᱡ ᱟᱠᱟᱱᱟ᱾ ᱟᱨ ᱱᱚᱣᱟ ᱚᱞ ᱪᱤᱠᱤ ᱫᱚ ᱟᱲᱟᱝ ᱠᱷᱚᱱ ᱦᱮᱡ ᱟᱠᱟᱱᱟ᱾ ᱞᱚ, ᱟᱵᱚ ᱜᱮ ᱞᱚ, ᱥᱮᱸᱜᱮᱞ ᱞᱚᱜ, ᱢᱟᱱᱮ ᱥᱟᱦᱟᱱ ᱞᱚᱜ ᱠᱟᱱᱟ, ᱚᱱᱟ ᱵᱚᱱ ᱢᱮᱱᱟ ᱚᱲᱟᱜ ᱞᱚᱜ ᱠᱟᱱᱟ, ᱟᱵᱚ ᱵᱚᱱ ᱢᱮᱱᱟ ᱚᱛ, ᱚᱛ ᱟᱵᱚ ᱵᱚᱱ ᱢᱮᱱᱟ ᱚ᱾ ᱢᱤᱫ ᱦᱚᱲ ᱡᱩᱫᱤ ᱫᱤᱡ ᱮᱱᱟᱭ, ᱩᱱᱤ ᱚ ᱮ ᱞᱟᱹᱭᱟ, ᱚ, ᱚᱝᱟᱭ ᱢᱤᱫ ᱦᱚᱲ ᱪᱩᱞᱦᱟᱹᱭ ᱚᱝᱟ, ᱚᱞᱟ ᱰᱚᱴ ᱯᱮᱱ ᱱᱚᱱᱚᱞ ᱥᱟᱵ ᱠᱟᱛᱮ ᱚᱱᱠᱟᱛᱮ ᱚᱞᱟᱭ, ᱚᱱᱟ ᱚᱞ ᱪᱮᱫ ᱢᱮᱱᱟᱜᱼᱟ? ᱟ, ᱞᱟ ᱠᱷᱚᱱᱟᱜ ᱟ, ᱟᱠ ᱪᱮᱬᱮ ᱠᱷᱚᱱᱟᱜ ᱟᱠ, ᱟᱡ, ᱢᱤᱫ ᱴᱷᱮᱱ ᱛᱤᱸᱜᱩ ᱠᱟᱛᱮ ᱢᱤᱫ ᱨᱚᱠᱚᱢ ᱩᱫᱩᱜ ᱠᱮᱫᱟ ᱟᱡ, ᱱᱚᱣᱟ ᱛᱤ ᱨᱮᱭᱟᱜ ᱪᱤᱛᱟᱹᱨ ᱟᱨ ᱦᱚᱲᱢᱚ ᱨᱮᱭᱟᱜ ᱪᱤᱛᱟᱹᱨ ᱟᱡ, ᱟᱨᱦᱚᱸ, ᱟᱨ ᱦᱟᱱᱛᱮ ᱠᱷᱚᱱ ᱢᱮᱛᱟᱭ ᱠᱟᱱᱟ ᱟᱢ, ᱟᱨ ᱤᱧ, ᱤᱧ ᱱᱚᱜᱼᱚᱭ ᱡᱮ ᱜᱩᱞᱟᱹᱭᱮᱱᱟ ᱟᱨ ᱱᱚᱰᱮ ᱱᱤᱡᱮᱛᱮ ᱩᱫᱩᱜ ᱮᱱᱟ ᱤᱧ᱾ ᱡᱚᱛᱚ ᱡᱟᱦᱟᱸ ᱞᱮᱠᱟ ᱤ, ᱫᱟᱨᱮ ᱞᱤᱣᱤᱫ ᱨᱮᱱᱟᱝ, ᱰᱟᱹᱨ ᱞᱤᱣᱤᱫ ᱨᱮᱱᱟᱝ ᱪᱤᱛᱟᱹᱨ ᱠᱷᱚᱱᱟᱜ ᱤ, ᱤᱥ, ᱱᱟᱦᱮᱞ ᱤᱥᱤ ᱠᱷᱚᱱᱟᱜ ᱪᱤᱛᱟᱹᱨ ᱠᱷᱚᱱᱟᱜ ᱤᱥ, ᱤ, ᱵᱚᱛᱚᱨ ᱥᱟᱛᱞᱟᱜ ᱛᱤ ᱞᱚᱠᱟ ᱠᱟᱛᱮ ᱨᱚᱲ ᱠᱮᱜᱼᱟ ᱤ, ᱚᱱᱟ ᱨᱮᱭᱟᱜ ᱪᱤᱛᱟᱹᱨ ᱠᱟᱱᱟ ᱤᱨ, ᱡᱟᱦᱟᱱᱟᱜ ᱥᱟᱵ ᱠᱟᱛᱮ ᱱᱚᱝᱠᱟᱢ ᱤᱨ ᱠᱮᱜᱼᱟ, ᱚᱱᱟ ᱨᱮᱭᱟᱜ ᱪᱤᱛᱟᱹᱨ ᱠᱟᱱᱟ ᱩ, ᱡᱟᱦᱟᱱᱟᱜ ᱵᱚᱠᱟᱜ ᱛᱮ ᱞᱩᱭ ᱨᱮᱭᱟᱜ ᱪᱤᱛᱟᱹᱨ ᱠᱟᱱᱟ ᱩ ᱫᱚ ᱩᱪ, ᱡᱟᱦᱟᱸ ᱵᱩᱱᱩᱢ ᱞᱮᱠᱟ ᱡᱩᱫᱤ ᱩᱪ ᱩᱪᱩ ᱠᱚᱜᱼᱟ, ᱚᱱᱟ ᱩᱪ ᱩᱪᱩ ᱨᱮᱱᱟᱜ ᱪᱤᱛᱟᱹᱨ ᱠᱟᱱᱟ ᱩᱪ, ᱩᱫ, ᱩᱫ ᱢᱟᱵᱚᱱ ᱧᱮᱞ ᱟᱠᱟᱫ ᱜᱮᱭᱟ, ᱚᱛ ᱨᱮ ᱩᱫ ᱟᱠᱟᱱᱟ, ᱩᱫ ᱚᱢᱚᱱ ᱟᱠᱟᱱᱟ, ᱟᱹᱰᱤ ᱪᱮᱦᱨᱟ ᱥᱟᱲ ᱟᱠᱟᱱᱟ, ᱚᱱᱟ ᱩᱫ, ᱩᱬ, ᱩᱬ ᱫᱚ ᱧᱮᱞᱮ, ᱡᱮᱛᱮ ᱜᱮ ᱧᱩᱲᱩ, ᱩᱬᱩ, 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 ᱩᱬᱩ ᱠᱚ ᱨᱟᱜᱟ, ᱩᱱ ᱩᱬᱩ ᱪᱤᱛᱟᱹᱨ, ᱩᱱ ᱡᱚᱠᱷᱟᱜ ᱪᱤᱛᱟᱹᱨ ᱠᱟᱱᱟ, ᱧᱮᱞᱮ ᱟᱨ ᱟᱡᱟᱜ ᱯᱷᱟᱹᱠᱲᱟᱹ ᱨᱮᱭᱟᱜ ᱪᱤᱛᱟᱹᱨ ᱠᱟᱱᱟ, ᱩᱭ, ᱩᱭ ᱫᱚ ᱩᱸᱜᱩᱫ ᱠᱟᱛᱮ ᱟᱭᱩ, ᱟᱭᱩ ᱢᱮᱱ ᱨᱮᱭᱟᱜ ᱪᱤᱛᱟᱹᱨ ᱠᱟᱱᱟ᱾ ᱛᱟᱯᱚᱨᱮ ᱮ, ᱮ ᱫᱚ ᱡᱟᱦᱟᱱᱟᱜ ᱞᱮ ᱡᱚᱜᱟᱜ ᱪᱤᱛᱟᱹᱨ ᱠᱟᱱᱟ᱾ ᱮᱯ, ᱮᱯ ᱫᱚ ᱮᱯᱲᱮ ᱨᱮᱭᱟᱜ ᱪᱤᱛᱟᱹᱨ ᱠᱟᱱᱟ᱾ ᱮᱰ, ᱮᱰ, ᱮᱰ ᱫᱚ ᱮᱰᱷᱮ ᱫᱩᱲᱩᱵ ᱪᱤᱛᱟᱹᱨ ᱠᱟᱱᱟ᱾ ᱮᱲ, ᱮᱲ ᱫᱚ ᱮᱨᱮᱲ ᱨᱮᱭᱟᱜ ᱪᱤᱛᱟᱹᱨ ᱠᱟᱱᱟ᱾ ᱟᱨ ᱮᱱ ᱫᱚ ᱵᱟᱨᱭᱟ ᱡᱟᱸᱜᱟ ᱛᱮ ᱛᱤᱸᱜᱩ ᱠᱟᱛᱮ, ᱢᱟᱱᱮ ᱛᱤᱸᱜᱩ ᱠᱟᱛᱮ ᱡᱟᱦᱟᱱᱟᱜ ᱮᱢ ᱮᱱ ᱡᱚᱜᱟᱜ ᱪᱤᱛᱟᱹᱨ ᱠᱟᱱᱟ᱾ ᱳ, ᱳ ᱫᱚ ᱢᱟᱱᱮ ᱤᱭᱟᱹ ᱫᱩᱞᱟᱹᱲ ᱛᱮ ᱳᱭ ᱫᱩᱞᱟᱹᱲ ᱢᱮᱱ ᱨᱮᱭᱟᱜ ᱪᱤᱛᱟᱹᱨ ᱠᱟᱱᱟ᱾ ᱚᱰ, ᱚᱰ ᱫᱚ ᱩᱸᱴ ᱨᱮᱭᱟᱜ ᱪᱤᱛᱟᱹᱨ ᱠᱟᱱᱟ᱾ ᱚᱵ, ᱚᱵ ᱫᱚ ᱩᱵ ᱨᱮᱭᱟᱜ ᱪᱤᱛᱟᱹᱨ ᱠᱟᱱᱟ᱾ ᱛᱟᱯᱚᱨᱮ ᱚᱸ, ᱚᱸ ᱫᱚ ᱜᱤᱫᱽᱨᱟᱹ ᱠᱚ ᱚᱣᱟ, ᱚᱣᱟ ᱨᱟᱜ ᱡᱚᱜᱟᱜ ᱪᱤᱛᱟᱹᱨ ᱠᱟᱱᱟ᱾ ᱛᱟᱯᱚᱨᱮ ᱚᱦ, ᱚᱦ ᱫᱚ ᱚᱱᱟ ᱫᱚ ᱫᱩᱠ ᱥᱟᱛᱟᱞᱟᱜ ᱚᱦ ᱢᱮᱱ ᱡᱚᱜᱟᱜ ᱪᱤᱛᱟᱹᱨ ᱠᱟᱱᱟ᱾ ᱛᱚ ᱱᱚᱝᱠᱟ ᱜᱮ ᱡᱚᱛᱚ ᱪᱤᱛᱟᱹᱨ ᱢᱮᱱᱟᱜᱼᱟ ᱱᱮᱪᱟᱨ ᱨᱮ᱾ ᱟᱵᱚ ᱛᱮ ᱟᱵᱚ ᱵᱚ ᱨᱚᱲᱟ, ᱡᱟᱦᱟᱸ ᱟᱵᱚᱣᱟᱜ ᱥᱟᱱᱛᱟᱲ ᱛᱮ ᱡᱟᱦᱟᱸ ᱵᱚ ᱨᱚᱲᱟ, ᱚᱱᱟ ᱫᱚ ᱫᱤᱠᱩ ᱛᱮ ᱨᱚᱲ ᱨᱮᱫᱚ, ᱫᱤᱠᱩ ᱛᱮᱭᱟᱜ ᱟᱲᱟᱝ ᱨᱮᱫᱚ ᱱᱚᱰᱮ ᱫᱚ ᱵᱟᱹᱱᱩᱜ ᱟᱹᱱᱤᱡ᱾ ᱟᱵᱚ ᱡᱟᱦᱟᱸ ᱵᱚ ᱨᱚᱲᱟ, ᱚᱱᱟ ᱟᱲᱟᱝ ᱛᱮ ᱱᱚᱣᱟ ᱪᱤᱛᱟᱹᱨ ᱫᱚ ᱵᱮᱱᱟᱣ ᱟᱠᱟᱱᱟ᱾ ᱦᱮᱸ ᱛᱚ, ᱟᱠᱚ ᱡᱟᱦᱟᱸ ᱞᱮᱠᱟ ᱢᱤᱫᱴᱟᱝ ᱱᱚᱣᱟ ᱦᱚᱸ ᱩᱫᱟᱦᱚᱨᱚᱱ ᱞᱮᱠᱟ ᱛᱮᱠᱚ ᱢᱮᱱᱮᱫ ᱜᱮᱭᱟ ᱫᱚ, ᱢᱟᱱᱮ ᱟᱬᱜᱚ ᱢᱤᱫᱴᱟᱝ ᱪᱮ ᱲᱚ ᱥᱚᱵᱫᱚ ᱡᱟᱦᱟᱸ ᱵᱚ ᱢᱮᱱᱟ, ᱲᱚ ᱣᱟᱨᱰ, ᱦᱮᱸ ᱪᱮ? ᱱᱚᱣᱟ ᱡᱟᱦᱟᱸ ᱵᱚ ᱢᱮᱱᱟ, ᱢᱤᱫᱴᱟᱝ ᱚᱲᱟᱜ ᱢᱚᱱᱮ ᱠᱚᱨᱚ ᱵᱚ ᱢᱮᱱᱮᱜᱼᱟ, ᱮᱱᱠᱷᱟᱱ ᱟᱠᱚ ᱫᱚ ᱚᱱᱟ ᱫᱚ ᱫᱮᱵᱽᱱᱚᱜᱚᱨᱤ ᱛᱮ ᱚᱞᱟᱜ ᱚᱞᱚᱜᱚᱜ ᱠᱟᱱᱟ᱾ ᱱᱚᱝᱠᱟ ᱢᱤᱫᱴᱟᱝ ᱧᱮᱞᱚᱜᱚᱜ ᱠᱟᱱᱟ, ᱵᱤᱛᱚᱨᱠᱚ ᱛᱮ ᱦᱤᱡᱩᱜ ᱠᱟᱱᱟ᱾ ᱱᱚᱣᱟ ᱠᱚ ᱛᱤᱱᱟᱹᱝ ᱪᱮᱫ ᱞᱮᱠᱟ? ᱟᱨᱮ ᱵᱟᱵᱟ, ᱦᱤᱱᱫᱤ, ᱢᱟᱱᱮ ᱦᱤᱱᱫᱤ ᱛᱮ ᱫᱮᱵᱽᱱᱟᱜᱚᱨᱤ, ᱢᱟᱱᱮ ᱦᱤᱱᱫᱤ ᱛᱮ ᱞᱮᱠᱟᱱᱟᱜ, ᱢᱟᱱᱮ ᱚᱱᱟ ᱢᱟ ᱲᱚ ᱢᱟ ᱵᱟᱹᱱᱩᱜ ᱮᱭᱟ, ᱮᱲ ᱢᱟ ᱵᱟᱹᱱᱩᱜ ᱮᱭᱟ, ᱮᱨᱮᱲ ᱡᱟᱦᱟᱸ ᱵᱚᱱ ᱢᱮᱱᱮᱜᱼᱟ᱾ ᱡᱩᱫᱤ ᱟᱠᱚ ᱲᱚ, ᱢᱟᱱᱮ ᱲᱚ ᱡᱟᱭᱜᱟ ᱨᱮ ᱞᱚ ᱠᱚ ᱢᱮᱱᱮᱜᱼᱟ, ᱮᱱᱠᱷᱟᱱ ᱫᱚ ᱮᱨᱮᱲ ᱨᱚᱲ ᱫᱚ ᱮᱨᱮᱞ ᱠᱚ ᱢᱮᱱᱟ, ᱠᱟᱲᱮ ᱡᱟᱭᱜᱟ ᱨᱮᱫᱚ ᱠᱟᱞᱮ ᱠᱚ ᱢᱮᱱᱟ᱾ ᱛᱚ ᱱᱚᱣᱟ ᱜᱮ ᱱᱟᱦᱟᱜ ᱣᱟᱨᱰ ᱚᱯᱚᱵᱷᱨᱚᱝᱥᱚ ᱢᱟ᱾ ᱟᱵᱚᱣᱟᱜ ᱛᱮ ᱵᱮᱜᱚᱨ ᱮᱴᱟᱜ ᱪᱤᱠᱤ ᱛᱮᱫᱚ ᱟᱵᱚᱣᱟᱜ ᱟᱹᱲᱟᱹ ᱫᱚ ᱛᱤᱥ ᱨᱮᱦᱚᱸ ᱜᱮ ᱵᱟᱭ ᱥᱩᱫᱷᱟᱹᱨᱚᱜᱼᱟ, ᱵᱟᱭ ᱱᱟᱯᱟᱭᱚᱜᱼᱟ᱾ ᱚᱱᱠᱟ ᱟᱪᱪᱷᱟ, ᱱᱚᱰᱮ ᱵᱟᱲᱟᱭ ᱥᱟᱱᱟᱧ ᱦᱚᱸ᱾ ᱦᱮᱸ, ᱱᱚᱰᱮ ᱟᱨ ᱢᱤᱫᱴᱟᱝ ᱵᱟᱲᱟᱭ ᱥᱟᱱᱟᱧᱟ, ᱱᱚᱜᱼᱚᱭ ᱥᱩᱨ ᱫᱤᱱ ᱨᱮᱜᱮ ᱢᱤᱫᱴᱟᱝ ᱳᱰᱤᱥᱟ ᱨᱤᱱᱤᱡ ᱵᱟᱵᱽᱬᱮ ᱚᱱᱛᱚᱨᱡᱟᱢᱤ ᱢᱤᱥᱨᱚ ᱱᱚᱣᱟ ᱵᱤᱨᱳᱫᱷ ᱨᱮᱭᱟᱜ ᱠᱤᱪᱷᱤ ᱚᱞ ᱯᱮᱯᱚᱨ ᱨᱮ ᱪᱷᱟᱯᱟ ᱞᱮᱜᱼᱟ᱾ ᱢᱮᱱᱫᱚ ᱱᱚᱣᱟ ᱫᱚ ᱵᱟᱝ, ᱤᱭᱟᱹ ᱞᱤᱯᱤ ᱛᱮ, ᱥᱚᱝᱥᱳᱫᱷᱚᱱ ᱞᱤᱯᱤ ᱛᱮ ᱚᱞᱚᱜᱚᱜ ᱢᱟ ᱢᱮᱱᱛᱮ ᱢᱮᱱᱮᱫ ᱛᱟᱦᱮᱱᱮ᱾ ᱱᱩᱠᱩ ᱚᱱᱠᱟ ᱜᱮ ᱢᱤᱫᱴᱟᱝ ᱫᱟᱹᱵᱤ ᱟᱠᱚ ᱫᱚ ᱚᱞᱪᱤᱠᱤ ᱫᱚ ᱵᱟᱝᱜᱮ ᱫᱮᱵᱽᱱᱚᱜᱚᱨᱤ ᱛᱮ, ᱢᱟᱱᱮ ᱡᱟᱦᱟᱸ ᱠᱚ ᱢᱮᱱᱮᱜᱼᱟ, ᱢᱟᱱᱮ ᱱᱩᱠᱩ ᱵᱷᱤᱛᱨᱤ ᱨᱮ ᱪᱮᱫ ᱢᱤᱫᱴᱟᱝ ᱠᱚᱱᱮᱠᱥᱚᱱ, ᱢᱤᱫᱴᱟᱝ ᱟᱭᱰᱤᱭᱳᱞᱚᱡᱤ ᱫᱚ ᱢᱤᱫ ᱜᱮ ᱞᱮᱠᱟ ᱵᱩᱡᱷᱟᱹᱜ ᱠᱟᱱᱟ ᱵᱟᱵᱽᱬᱮ ᱠᱚ ᱥᱟᱞᱟᱜ᱾ ᱦᱚᱸ, ᱢᱤᱫ ᱜᱮ ᱞᱮᱠᱟ ᱵᱩᱡᱷᱟᱹᱜ ᱠᱟᱱᱟ᱾ ᱢᱟᱱᱮ ᱱᱚᱝᱠᱟ ᱦᱚᱸ ᱵᱩᱡᱷᱟᱹᱜ ᱠᱟᱱᱟ ᱡᱮ ᱵᱟᱝ ᱟᱹᱫᱤᱵᱟᱹᱥᱤ ᱫᱚᱠᱚ ᱞᱚᱯᱚᱜ ᱢᱟ, ᱟᱹᱫᱤᱵᱟᱹᱥᱤ ᱫᱚᱠᱚ ᱞᱚᱯᱚᱜ ᱢᱟ, ᱢᱟᱱᱮ ᱫᱚ ᱱᱚᱣᱟ ᱠᱟᱱᱟ, ᱱᱚᱰᱮ ᱞᱚᱠᱠᱷᱚ, ᱵᱟᱵᱽᱬᱮᱭᱟᱜ ᱩᱱᱤᱭᱟᱜ ᱞᱚᱠᱠᱷᱚ ᱫᱚ ᱱᱚᱣᱟ, ᱩᱱᱤᱭᱟᱜ ᱡᱚᱥ ᱫᱚ ᱱᱚᱣᱟ ᱠᱟᱱᱟ, ᱟᱹᱫᱤᱵᱟᱹᱥᱤ ᱡᱟᱹᱛᱤ ᱢᱩᱪᱟᱹᱫᱚᱜ ᱢᱟ᱾ ᱟᱨ ᱱᱚᱣᱟ ᱟᱡ ᱫᱚ ᱰᱚᱠᱴᱚᱨᱮᱴ ᱟᱠᱟᱫ ᱯᱨᱟᱭ, ᱚᱱᱟ ᱫᱚ ᱵᱷᱟᱹᱜᱤ ᱞᱮᱠᱟᱭ ᱵᱟᱲᱟᱭᱟ᱾ ᱱᱩᱠᱩ ᱢᱤᱫᱴᱟᱝ ᱡᱟᱹᱛᱤ ᱜᱚᱡ ᱞᱟᱹᱜᱤᱫ ᱠᱷᱟᱱ ᱫᱚ ᱟᱡᱟᱜ ᱥᱤᱠᱠᱷᱟ ᱱᱤᱛᱤ ᱪᱟᱵᱟᱭ ᱛᱟᱭ ᱢᱮ, ᱟᱡᱟᱜ ᱮᱡᱩᱠᱮᱥᱚᱱ ᱢᱩᱪᱟᱹᱫ ᱛᱟᱭ ᱢᱮ, ᱟᱡᱟᱜ ᱥᱮᱪᱮᱫ ᱢᱩᱪᱟᱹᱫ ᱛᱟᱭ ᱢᱮ, ᱠᱷᱟᱱ ᱜᱮ ᱟᱡᱟᱜ ᱡᱟᱹᱛᱤ ᱢᱩᱪᱟᱹᱫᱚᱜᱼᱟ᱾ ᱡᱟᱹᱛᱤ ᱢᱩᱪᱟᱹᱫ ᱞᱮᱱᱠᱷᱟᱱ ᱫᱷᱚᱨᱚᱢ ᱦᱚᱸ ᱢᱩᱪᱟᱹᱫᱚᱜᱼᱟ, ᱟᱯᱱᱮ ᱟᱯ ᱚᱱᱟ ᱫᱚ ᱢᱩᱪᱟᱹᱫᱚᱜᱼᱟ᱾ ᱴᱷᱤᱠ ᱩᱱᱠᱩ ᱦᱚᱸ, ᱩᱱᱠᱩ ᱤᱥᱟᱹᱭ ᱜᱨᱩᱯ ᱨᱮᱱ ᱦᱚᱸ ᱚᱱᱠᱟ ᱜᱮ ᱢᱮᱱᱟᱜ ᱟᱠᱟᱫ ᱠᱚᱣᱟ᱾ ᱡᱚᱛᱚ ᱤᱥᱟᱹᱭ ᱫᱚ ᱵᱟᱝ ᱠᱟᱱᱟ ᱠᱚ, ᱮᱴᱟᱜ ᱤᱥᱟᱹᱭ ᱠᱚᱫᱚ ᱟᱹᱰᱤ ᱠᱚ ᱱᱟᱯᱟᱭᱟ, ᱢᱮᱱᱠᱷᱟᱱ ᱱᱩᱠᱩ ᱥᱟᱱᱛᱟᱲ ᱯᱟᱨᱮ ᱱᱩᱠᱩ ᱡᱟᱦᱟᱸ ᱠᱚᱪᱟ ᱢᱮᱱᱟᱜ ᱟᱠᱟᱫ ᱠᱚᱣᱟ, ᱱᱩᱠᱩ ᱵᱷᱩᱛ ᱠᱟᱹᱲᱪᱩ, ᱩᱱᱠᱩ ᱤᱥᱟᱹᱭ ᱠᱚ ᱠᱷᱟᱨᱟᱯᱟ᱾ ᱩᱱᱠᱩ ᱦᱚᱸ ᱱᱚᱣᱟ ᱠᱚ ᱢᱮᱱᱮᱜᱼᱟ, ᱡᱩᱫᱤ ᱥᱟᱱᱛᱟᱲ ᱥᱟᱶᱛᱟ ᱡᱩᱫᱤ ᱢᱟᱞᱚᱴᱚᱜᱼᱟ ᱠᱷᱟᱱ ᱜᱮ ᱱᱩᱠᱩ ᱠᱚ ᱵᱤᱫᱽᱨᱟᱹᱣ ᱪᱟᱵᱟᱜᱼᱟ, ᱟᱠᱚᱣᱟᱜ ᱥᱚᱢᱟᱡᱽ ᱜᱮ ᱢᱩᱪᱟᱹᱫᱚᱜᱼᱟ᱾ ᱮᱱᱠᱷᱟᱱ ᱱᱤᱦᱟᱹᱛ ᱟᱞᱮ ᱞᱮ ᱟᱞᱜᱟᱜᱼᱟ, ᱟᱞᱮ ᱞᱮ ᱢᱟᱱᱮ ᱟᱹᱰᱤ ᱥᱚᱦᱚᱡ ᱛᱮ, ᱟᱹᱰᱤ ᱩᱥᱟᱹᱨᱟ ᱛᱮ, ᱢᱟᱱᱮ ᱟᱹᱰᱤ ᱢᱟᱱᱮ ᱠᱚᱢ ᱠᱷᱟᱴᱟᱣ ᱠᱟᱛᱮ ᱱᱩᱠᱩ ᱡᱟᱦᱟᱸ ᱛᱤᱱᱟᱹᱜ ᱜᱮ ᱥᱟᱱᱛᱟᱲ ᱚᱞᱪᱤᱠᱤ ᱯᱤᱭᱳ ᱢᱮᱱᱟᱜ ᱟᱠᱟᱫ ᱠᱚ, ᱡᱟᱦᱮᱨ ᱵᱚᱸᱜᱟ ᱥᱟᱱᱛᱟᱲ ᱠᱚ ᱢᱮᱱᱟᱜ ᱟᱠᱟᱫ ᱠᱚ, ᱡᱚᱛᱚ ᱟᱞᱮ ᱪᱚᱨᱪ ᱛᱮᱞᱮ ᱚᱨ ᱟᱹᱜᱩ ᱠᱚᱣᱟ᱾ ᱟᱠᱚ ᱚᱱᱟ ᱴᱟᱨᱜᱮᱴ ᱛᱟᱠᱚ ᱢᱮᱱᱟᱜᱼᱟ᱾ ᱟᱨ ᱱᱩᱭ ᱵᱟᱵᱽᱲᱮᱭᱟᱜ ᱦᱚᱸ ᱚᱱᱠᱟ, ᱩᱱᱠᱩᱣᱟᱜ ᱜᱮ ᱱᱚᱣᱟ ᱴᱟᱨᱜᱮᱴ ᱜᱮ ᱛᱟᱠᱚ ᱢᱮᱱᱟᱜᱼᱟ᱾ ᱡᱩᱫᱤ ᱱᱩᱠᱩ ᱥᱤᱠᱠᱷᱟ ᱢᱩᱪᱟᱹᱫᱚᱜ ᱛᱟᱠᱚᱣᱟ, ᱮᱡᱩᱠᱮᱥᱚᱱ ᱢᱩᱪᱟᱹᱫᱚᱜ ᱛᱟᱠᱚᱣᱟ, ᱡᱟᱹᱛᱤ ᱢᱩᱪᱟᱹᱫᱚᱜᱼᱟ, ᱮᱱᱠᱷᱟᱱ ᱱᱩᱠᱩ ᱟᱞᱮ ᱦᱤᱱᱫᱩ ᱫᱷᱚᱨᱚᱢ ᱞᱮ ᱥᱟᱢᱵᱟᱣ ᱠᱚᱣᱟ, ᱟᱨ ᱟᱠᱚᱣᱟᱜ ᱡᱟᱹᱛᱤ ᱢᱩᱪᱟᱹᱫ ᱞᱮᱱᱠᱷᱟᱱ ᱢᱟᱱᱮ ᱪᱤᱱᱦᱟᱹ ᱵᱚᱨᱱᱚ ᱛᱟᱠᱚ ᱱᱟᱜᱟᱢ ᱪᱮᱫ ᱦᱚᱸ ᱵᱟᱭ ᱛᱟᱦᱮᱱᱟ᱾ ᱡᱚᱥ ᱛᱟᱠᱚ ᱫᱚ ᱢᱤᱫᱴᱟᱝ ᱜᱮᱭᱟ, ᱰᱟᱦᱟᱨ ᱦᱚᱸ ᱛᱟᱠᱚ ᱢᱤᱫᱴᱟᱝ ᱜᱮᱭᱟ ᱱᱩᱠᱩ᱾ ᱢᱮᱱᱠᱷᱟᱱ ᱫᱚ ᱦᱤᱱᱫᱩ ᱵᱟᱞᱟ ᱡᱟᱦᱟᱸ ᱞᱮᱠᱟ ᱠᱚ ᱢᱮᱱᱮᱜᱼᱟ, ᱱᱩᱠᱩ ᱦᱤᱱᱫᱩ ᱥᱮᱫ ᱵᱚ ᱥᱟᱢᱵᱟᱣ ᱠᱚᱣᱟ, ᱱᱩᱠᱩ ᱤᱥᱟᱹᱭ ᱵᱟᱞᱟ ᱚᱱᱠᱟ ᱠᱚ ᱢᱮᱱᱮᱜᱼᱟ, ᱤᱥᱟᱹᱭ ᱥᱮᱫ ᱵᱚ ᱥᱟᱢᱵᱟᱣ ᱠᱚᱣᱟ, ᱚᱨ ᱠᱚᱣᱟ ᱵᱚ᱾ ᱦᱳᱭ, ᱱᱩᱠᱩ ᱫᱚ ᱚᱱᱠᱟ ᱜᱮ ᱪᱟᱹᱞᱩ ᱟᱠᱟᱱᱟ, ᱜᱚᱴᱟ ᱵᱚᱱ ᱧᱮᱞᱮᱫ ᱜᱮᱭᱟ᱾ ᱚᱱᱟ ᱠᱷᱟᱹᱛᱤᱨ ᱜᱮ ᱟᱨ ᱚᱱᱠᱟ ᱢᱤᱫᱴᱮᱱ ᱪᱟᱹᱞᱩ ᱠᱟᱛᱷᱟ, ᱟᱠᱟᱱ ᱦᱮᱸ, ᱛᱟᱠᱚᱣᱟ᱾ ᱱᱚᱰᱮ ᱟᱨ ᱢᱤᱫᱴᱮᱱ ᱠᱟᱛᱷᱟ, ᱜᱚᱢᱠᱮ, ᱟᱨ ᱢᱤᱫᱴᱮᱱ ᱠᱟᱛᱷᱟ ᱱᱚᱰᱮ ᱡᱟᱦᱟᱸ ᱞᱮᱠᱟ ᱵᱤᱱ ᱞᱟᱹᱭ ᱠᱮᱜᱼᱟ ᱫᱚ, ᱟᱹᱫᱤᱵᱟᱹᱥᱤ ᱢᱩᱪᱟᱹᱫ ᱞᱟᱹᱜᱤᱫ ᱱᱩᱠᱩ ᱦᱤᱱᱫᱩᱡᱤᱢ ᱵᱟᱞᱟ ᱡᱟᱦᱟᱸ ᱞᱮᱠᱟ ᱠᱚ ᱯᱨᱚᱭᱟᱥ ᱟᱠᱟᱫᱼᱟ, ᱡᱩᱫᱤ ᱟᱠᱚᱣᱟᱜ ᱚᱞᱚᱜ ᱯᱟᱲᱦᱟᱣ ᱜᱮᱠᱚ ᱢᱩᱪᱟᱹᱫ ᱠᱟᱜ ᱠᱟᱱᱟ, ᱮᱱᱠᱷᱟᱱ ᱫᱚ ᱠᱚ ᱢᱩᱪᱟᱹᱫᱮᱫ ᱠᱚᱣᱟ᱾ ᱱᱩᱠᱩ ᱦᱚᱸ ᱮᱠᱡᱟᱠᱴᱞᱤ ᱮᱱᱠᱷᱟᱱ ᱫᱚᱵᱚ ᱢᱮᱱ ᱫᱟᱲᱮᱭᱟᱠᱚᱣᱟ, ᱱᱩᱠᱩ ᱡᱟᱦᱟᱸᱭ ᱵᱟᱫ ᱵᱟᱹᱠᱤ ᱥᱟᱱᱛᱟᱲ ᱢᱮᱱᱟᱜ ᱟᱠᱟᱫ ᱠᱚᱣᱟ, ᱡᱟᱦᱮᱨ ᱵᱚᱸᱜᱟ ᱥᱟᱱᱛᱟᱲ ᱢᱮᱱᱟᱜ ᱟᱠᱟᱫ ᱠᱚᱣᱟ, ᱱᱩᱠᱩ ᱵᱤᱨᱳᱫᱷ ᱨᱮ ᱱᱩᱠᱩ ᱢᱩᱪᱟᱹᱫ ᱞᱟᱹᱜᱤᱫ ᱢᱤᱫᱴᱟᱝ ᱥᱚᱲᱚᱡᱚᱱᱛᱨᱚ ᱠᱚ ᱪᱟᱹᱞᱩᱭᱮᱫᱼᱟ᱾ ᱦᱳᱭ, ᱚᱱᱟ ᱩᱛᱟᱹᱨ ᱜᱮ ᱠᱟᱱᱟ᱾ ᱦᱮᱸ᱾ ᱢᱟᱱᱮ ᱥᱟᱱᱛᱟᱞ ᱯᱟᱨᱜᱟᱱᱟ ᱨᱮᱫᱚ ᱢᱮᱠᱥᱤᱢᱟᱢ ᱤᱥᱟᱹᱭ ᱜᱚᱴᱟᱭ ᱜᱚᱵᱚᱞ ᱪᱟᱵᱟ ᱠᱮᱜᱼᱟ᱾ ᱡᱩᱫᱤ ᱚᱞᱪᱤᱠᱤ ᱛᱮᱠᱚ ᱚᱞᱚᱜᱼᱟ, ᱮᱱᱠᱷᱟᱱ ᱥᱤᱫᱚ ᱠᱟᱹᱱᱦᱩ ᱛᱤᱠᱤᱱ, ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱛᱟᱠᱚᱣᱟᱜ ᱡᱟᱦᱟᱸ ᱥᱟᱱᱛᱟᱞ ᱯᱟᱨᱜᱟᱱᱟ ᱛᱟᱦᱮᱸ ᱠᱟᱱᱟ, ᱚᱱᱟ ᱜᱮ ᱦᱮᱡ ᱨᱩᱣᱟᱹᱲᱚᱜᱼᱟ᱾ ᱚᱱᱟ ᱟᱠᱚ ᱵᱚᱛᱚᱨ ᱢᱮᱱᱟᱜ ᱛᱟᱠᱚᱣᱟ᱾ ᱟᱨ ᱚᱞᱪᱤᱠᱤ ᱛᱮ ᱡᱩᱫᱤ ᱵᱟᱠᱚ ᱚᱞᱚᱜᱼᱟ, ᱮᱱᱠᱷᱟᱱ ᱟᱠᱚ ᱠᱚ ᱜᱚᱵᱚᱞᱟ, ᱴᱳᱴᱟᱞ ᱥᱟᱱᱛᱟᱞ ᱯᱟᱨᱜᱟᱱᱟ, ᱢᱟᱱᱮ ᱤᱥᱟᱹᱭ ᱥᱟᱹᱲᱤᱢ ᱛᱮ ᱫᱟᱞᱚᱵ ᱩᱛᱟᱹᱨᱚᱜᱼᱟ᱾ ᱟᱨ ᱡᱩᱫᱤ ᱚᱞᱪᱤᱠᱤ ᱛᱮ ᱥᱟᱱᱟᱢ ᱥᱟᱱᱛᱟᱞ ᱯᱟᱨᱜᱟᱱᱟ ᱨᱮᱱ ᱠᱚ ᱦᱚᱲ ᱠᱚ ᱚᱞ ᱟᱠᱟᱫᱼᱟ ᱪᱮ, ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱛᱤᱠᱤᱱᱟᱜ ᱡᱟᱦᱟᱸ ᱥᱟᱱᱛᱟᱞ ᱯᱟᱨᱜᱟᱱᱟ ᱛᱟᱦᱮᱸ ᱠᱟᱱᱟ, ᱚᱱᱠᱟᱱ ᱥᱟᱱᱛᱟᱞ ᱯᱟᱨᱜᱟᱱᱟ ᱩᱛᱟᱹᱨ ᱵᱮᱱᱟᱣᱟ᱾ ᱱᱚᱣᱟ ᱟᱠᱚᱣᱟᱜ ᱵᱚᱛᱚᱨ ᱵᱚᱞᱚ ᱟᱠᱟᱱᱟ, ᱴᱷᱤᱠᱟᱹ ᱧᱟᱢ ᱩᱛᱟᱹᱨ ᱟᱠᱟᱫ ᱠᱚ᱾ ᱪᱮᱫᱟᱜ ᱪᱮ ᱢᱤᱢᱤᱫᱴᱟᱝ ᱚᱞᱪᱤᱠᱤ ᱚᱠᱠᱷᱚᱨ ᱨᱮ, ᱢᱤᱢᱤᱫᱴᱟᱝ ᱚᱞᱪᱤᱠᱤ ᱨᱮ, ᱢᱤᱢᱤᱫᱴᱟᱝ ᱚᱞᱪᱤᱠᱤ ᱞᱤᱯᱤ ᱨᱮ ᱢᱤᱢᱤᱫᱴᱟᱝ ᱥᱟᱨᱱᱟ ᱫᱷᱚᱨᱚᱢ ᱵᱚᱸᱜᱟ ᱢᱮᱱᱟᱜ ᱟᱠᱟᱫ ᱠᱚᱣᱟ᱾ ᱚᱱᱟ ᱚᱞᱪᱤᱠᱤ ᱨᱮᱭᱟᱜ ᱵᱷᱮᱫ ᱟᱹᱰᱤ ᱵᱷᱤᱛᱨᱟᱹ ᱠᱟᱛᱷᱟ ᱚᱸᱰᱮ ᱢᱮᱱᱟᱜᱼᱟ᱾ ᱠᱟᱹᱯᱤ ᱵᱩᱨᱩᱢ ᱦᱮᱡ ᱞᱮᱱᱠᱷᱟᱱ ᱟᱢᱵᱟᱵᱟᱹᱥᱭᱟᱹ ᱠᱩᱱᱟᱹᱢᱤ ᱚᱱᱟ ᱵᱷᱟᱹᱜᱤ ᱞᱮᱠᱟ ᱟᱢ ᱛᱮᱢ ᱴᱷᱤᱠᱟᱹ ᱡᱚᱝᱟ, ᱞᱟᱹᱭ ᱦᱚᱸ ᱵᱟᱭ ᱯᱟᱲᱟᱣᱟ᱾ ᱚᱱᱟ ᱵᱚᱛᱚᱨ ᱵᱚᱞᱚ ᱟᱠᱟᱫ ᱠᱚᱣᱟ᱾ ᱚᱱᱟ ᱨᱮᱜᱮ ᱛᱚᱠᱚ ᱢᱮᱱᱮᱫ, ᱚᱞᱪᱤᱠᱤ ᱛᱮ ᱚᱞ ᱞᱮᱱᱠᱷᱟᱱ ᱟᱞᱮᱭᱟᱜ ᱪᱟᱵᱟ ᱩᱛᱟᱹᱨᱚᱜ ᱛᱟᱞᱮᱭᱟ ᱵᱟᱭᱵᱮᱞ᱾ ᱚᱱᱟ ᱠᱷᱟᱹᱛᱤᱨ ᱠᱚ ᱢᱮᱱᱮᱫᱼᱟ᱾ ᱢᱟᱱᱮ ᱢᱤᱫᱴᱟᱝ ᱟᱵᱚᱣᱟᱜ ᱡᱚ ᱪᱤᱠᱤ ᱵᱤᱨᱳᱫᱷᱤ ᱥᱟᱶ ᱥᱟᱶᱛᱮ ᱢᱤᱫᱴᱟᱝ ᱥᱟᱢᱟᱡᱤᱠ ᱵᱤᱨᱳᱫᱷᱤ ᱦᱚᱸ ᱠᱟᱱᱟ ᱠᱚ, ᱱᱚᱣᱟ ᱵᱚ ᱢᱮᱱ ᱫᱟᱲᱮᱭᱟᱜᱼᱟ᱾ ᱦᱮᱸ, ᱦᱮᱸ, ᱥᱟᱢᱟᱡᱤᱠ ᱵᱤᱨᱳᱫᱷᱤ ᱠᱟᱱᱟ ᱠᱚ, ᱫᱷᱚᱨᱢᱚ ᱵᱤᱨᱳᱫᱷᱤ ᱠᱟᱱᱟ ᱠᱚ᱾ ᱟᱪᱪᱷᱟ, ᱟᱨ ᱢᱤᱫᱴᱮᱱ ᱱᱩᱠᱩ ᱠᱷᱟᱹᱞᱤ ᱵᱚᱭᱟᱱ ᱵᱟᱡᱤ ᱠᱚ, ᱦᱮᱸ ᱪᱮ? ᱢᱟᱱᱮ ᱱᱚᱜᱼᱚᱭ ᱱᱚᱝᱠᱟᱱ ᱵᱷᱟᱥᱟ, ᱢᱚᱱᱮ ᱠᱚᱨᱚ ᱡᱟᱦᱟᱸ ᱛᱤᱱᱟᱹᱝ ᱪᱤᱠᱤ ᱥᱟᱯᱳᱨᱴᱟᱨ ᱢᱮᱱᱟᱜ ᱯᱮᱭᱟ, ᱨᱟᱸᱜᱟᱣ ᱡᱟᱣᱨᱟᱭᱱᱟᱞᱮ, ᱜᱩᱰᱩ ᱞᱮᱠᱟᱞᱮ ᱚᱜ ᱞᱟᱜᱟ ᱯᱮᱭᱟ, ᱱᱚᱜᱼᱚᱭ ᱱᱚᱝᱠᱟᱱ ᱠᱚ ᱵᱚᱭᱟᱱ ᱵᱟᱡᱤ, ᱱᱚᱣᱟ ᱫᱚ ᱪᱮᱫ ᱵᱤᱱ ᱢᱮᱱᱟ ᱢᱤᱫᱴᱮᱱ? ᱵᱚᱭᱟᱱ ᱫᱚ ᱚᱠᱚᱭ ᱵᱟᱭ ᱵᱟᱲᱟᱭᱟ ᱵᱚᱭᱦᱟ, ᱜᱩᱰᱩ ᱞᱮᱠᱟᱞᱮ ᱚᱜ ᱞᱟᱜᱟ ᱯᱮᱭᱟ᱾ ᱟᱯᱮ ᱡᱩᱫᱤ ᱟᱜᱼᱥᱟᱨ ᱛᱮᱞᱮ ᱛᱩᱧ ᱞᱟᱜᱟ ᱯᱮᱭᱟ ᱮᱱᱠᱷᱟᱱ? ᱱᱚᱝᱠᱟ ᱢᱮᱱ ᱜᱤᱰᱤ ᱫᱚ ᱪᱮᱫ? ᱫᱤᱥᱚᱢ ᱢᱮᱱᱟᱜᱼᱟ, ᱟᱹᱯᱱᱟᱹᱛ ᱫᱤᱥᱚᱢ ᱠᱟᱱᱟ, ᱥᱣᱟᱫᱷᱤᱱ ᱫᱤᱥᱚᱢ ᱠᱟᱱᱟ, ᱵᱚᱭᱦᱟ ᱞᱮᱠᱟ ᱵᱚ ᱛᱟᱦᱮᱱᱟ, ᱱᱟᱯᱟᱭ ᱨᱮᱵᱚᱱ ᱛᱟᱦᱮᱱᱟ᱾ ᱪᱮᱫ ᱱᱮᱭᱟ ᱨᱟᱹᱯᱲᱟ, ᱱᱮᱭᱟ ᱨᱚᱯᱚᱲ ᱞᱮᱠᱟᱱ ᱣᱟᱨᱰ ᱚᱠᱚᱭ ᱵᱟᱭ ᱢᱮᱱ ᱫᱟᱲᱮᱭᱟᱜ ᱛᱮ? ᱟᱡ ᱮ ᱢᱮᱱᱟ ᱤᱧ ᱫᱟᱞ ᱢᱮᱭᱟ, ᱤᱧ ᱦᱚᱸᱛᱚᱧ ᱢᱮᱱ ᱫᱟᱲᱮᱭᱟᱜ ᱜᱮᱭᱟ ᱟᱢᱤᱧ ᱫᱟᱞ ᱢᱮᱭᱟ᱾ ᱟᱡ ᱮ ᱢᱮᱱᱟ ᱟᱢᱤᱧ ᱞᱟᱜᱟ ᱢᱮᱭᱟ, ᱤᱧ ᱦᱚᱸᱧ ᱢᱮᱱ ᱫᱟᱲᱮᱭᱟᱜᱼᱟ ᱟᱢᱤᱧ ᱞᱟᱜᱟ ᱢᱮᱭᱟ᱾ ᱢᱮᱢᱮᱱ ᱫᱚ ᱛᱤᱱᱟᱹᱜ ᱠᱟᱱᱟ? ᱮ ᱵᱚᱭᱦᱟ, ᱱᱚᱣᱟ ᱞᱟᱜᱟ ᱞᱟᱯᱟᱜᱟ ᱱᱮᱭᱟ ᱛᱟᱯᱟᱢ ᱫᱚ ᱪᱷᱟᱰᱟᱣ ᱠᱟᱜ ᱢᱮ᱾ ᱱᱚᱣᱟ ᱵᱟᱲᱟᱭ ᱛᱟᱦᱮᱱ ᱫᱚᱨᱠᱟᱨ ᱠᱟᱱᱟ, ᱟᱵᱚ ᱟᱵᱚ ᱪᱮᱛᱟᱱ ᱨᱮ ᱱᱮᱭᱟᱣ ᱯᱮ ᱥᱤᱨᱤᱡᱮᱜᱼᱟ, ᱚᱱᱟ ᱠᱷᱟᱹᱛᱤᱨ ᱛᱮ ᱫᱤᱠᱩ ᱟᱵᱚ ᱠᱚ ᱥᱟᱬᱜᱚᱢᱮᱫ ᱵᱚᱱᱟ ᱠᱚ, ᱞᱮᱵᱮᱞ ᱞᱟᱸᱰᱚᱭᱮᱫ ᱵᱚᱱᱟ ᱠᱚ, ᱟᱯᱟᱱ ᱟᱹᱯᱤᱱᱟᱜ ᱡᱟᱹᱛᱤ ᱨᱮ ᱟᱨ ᱫᱷᱚᱨᱚᱢ ᱨᱮᱠᱚ ᱥᱟᱢᱵᱟᱣ ᱪᱟᱵᱟᱭᱮᱫ ᱵᱚᱱᱟ᱾ ᱟᱯᱮ ᱟᱯᱮ ᱥᱟᱢᱵᱟᱣ ᱪᱟᱵᱟ ᱩᱛᱟᱹᱨ ᱟᱠᱟᱱᱟ᱾ ᱮᱠᱫᱚᱢ ᱯᱩᱨᱟᱹ ᱧᱮᱞᱚᱜ ᱠᱟᱱᱟ ᱯᱮ ᱥᱟᱱᱛᱟᱲ ᱞᱮᱠᱟ, ᱵᱟᱹᱠᱤᱱ ᱤᱥᱟᱹᱭ ᱨᱮᱭᱟᱜ ᱢᱚᱦᱚᱱᱟ ᱯᱮ ᱞᱟᱜᱟᱣ ᱟᱠᱟᱜᱼᱟ᱾ ᱞᱮᱠᱤᱱ ᱟᱞᱚᱯᱮ ᱩᱭᱦᱟᱹᱨ ᱵᱤᱰᱟᱹᱣᱟ, ᱟᱞᱮ ᱟᱯᱮᱭᱟᱜ ᱢᱚᱦᱚᱱᱟ ᱨᱮ ᱛᱮ ᱯᱚᱴᱚᱢ ᱞᱟᱹᱜᱤᱫ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱪᱮᱫᱟᱜ ᱪᱮ ᱟᱞᱮ ᱫᱚᱞᱮ ᱟᱹᱠᱤᱞ ᱟᱠᱟᱱᱟ, ᱟᱯᱮ ᱞᱮᱠᱟ ᱠᱚᱠᱞᱚ ᱟᱨ ᱵᱚᱠᱟ ᱫᱚ ᱵᱟᱹᱱᱩᱜ ᱞᱮᱭᱟ ᱠᱤ ᱟᱯᱮ ᱫᱚ ᱱᱤᱡᱚᱨ ᱡᱟᱱᱟᱢ ᱟᱭᱳ ᱵᱟᱵᱟ ᱵᱟᱝ ᱵᱟᱵᱟ ᱠᱟᱛᱮ ᱦᱟᱹᱱᱤ ᱤᱥᱟᱹᱭ ᱡᱟᱱᱟᱢ ᱟᱭᱳ ᱯᱮ ᱵᱟᱵᱟᱭᱮᱫ ᱠᱚᱣᱟ, ᱡᱟᱦᱟᱸ ᱨᱮ ᱡᱟᱹᱛᱤ ᱵᱟᱹᱱᱩᱜ ᱟᱹᱱᱤᱡ, ᱚᱱᱟ ᱡᱟᱹᱛᱤ ᱨᱮᱯᱮ ᱥᱚᱲᱚ ᱵᱚᱞᱚ ᱟᱠᱟᱱᱟ᱾ ᱡᱟᱦᱟᱸ ᱪᱮ ᱤᱱᱰᱤᱭᱟᱱ, ᱡᱮ ᱵᱷᱟᱨᱚᱛ ᱫᱤᱥᱚᱢ ᱨᱮᱭᱟᱜ ᱫᱷᱚᱨᱚᱢ ᱵᱟᱝ ᱠᱟᱱᱟ, ᱚᱱᱟ ᱫᱷᱚᱨᱚᱢ ᱛᱟᱞᱟᱨᱮ ᱢᱮᱱᱟᱜ ᱟᱠᱟᱫ ᱯᱮᱭᱟ᱾ ᱵᱷᱟᱨᱚᱛ ᱫᱤᱥᱚᱢ ᱨᱮᱭᱟᱜ ᱥᱟᱶᱛᱟ ᱵᱟᱝ ᱠᱟᱱᱟ, ᱚᱱᱟ ᱥᱟᱶᱛᱟ ᱨᱮ ᱢᱮᱱᱟᱜ ᱟᱠᱟᱫ ᱯᱮᱭᱟ᱾ ᱱᱚᱣᱟ ᱫᱚ ᱟᱞᱮ ᱫᱚ ᱵᱷᱟᱨᱚᱛ ᱫᱤᱥᱚᱢ ᱠᱟᱱᱟ, ᱥᱤᱧᱚᱛ ᱫᱤᱥᱚᱢ ᱠᱟᱱᱟ, ᱟᱞᱮ ᱚᱠᱚᱭ ᱦᱚᱸ ᱵᱟᱭ ᱦᱤᱞᱟᱹᱣ ᱫᱟᱲᱮᱭᱟᱞᱮᱭᱟ᱾ ᱪᱮ ᱟᱞᱮ ᱞᱮ ᱟᱹᱠᱤᱞ ᱟᱠᱟᱱᱟ, ᱞᱮ ᱜᱮᱭᱟᱱ ᱟᱠᱟᱱᱟ, ᱟᱞᱮᱭᱟᱜ ᱟᱹᱠᱤᱞ ᱫᱚ ᱚᱠᱚᱭ ᱦᱚᱸ ᱵᱟᱭ ᱨᱮᱡ ᱫᱟᱲᱮᱭᱟᱞᱮᱭᱟ᱾ ᱟᱨ ᱱᱤᱱᱟᱹᱜ ᱫᱚ ᱵᱷᱟᱹᱜᱤ ᱞᱮᱠᱟ ᱵᱟᱲᱟᱭ ᱛᱟᱦᱮᱱ ᱫᱚᱨᱠᱟᱨ ᱠᱟᱱᱟ, ᱚᱠᱟ ᱞᱮᱠᱟᱱ ᱠᱚ ᱟᱯᱮᱭᱟᱜ ᱰᱟᱹᱢᱵᱩᱨ ᱨᱩ ᱛᱮᱯᱮ ᱮᱱᱮᱡ ᱠᱚᱯᱮ, ᱮᱱᱮᱡ ᱠᱚᱯᱮ, ᱞᱮᱠᱤᱱ ᱟᱞᱮ ᱠᱚᱫᱚ ᱵᱟᱯᱮ ᱮᱱᱮᱡ ᱫᱟᱲᱮᱭᱟᱞᱮᱭᱟ, ᱚᱱᱟ ᱫᱚ ᱵᱷᱟᱹᱜᱤ ᱞᱮᱠᱟ ᱵᱟᱲᱟᱭ ᱠᱟᱜ ᱯᱮ᱾ ᱫᱚᱨᱠᱟᱨ ᱠᱟᱱᱟ, ᱡᱩᱫᱤ ᱵᱤᱛᱚᱨᱠᱚ ᱥᱟᱱᱟᱭᱮᱫ ᱠᱚᱣᱟ, ᱮᱱᱠᱷᱟᱱ ᱢᱟ ᱤᱧ ᱢᱟ ᱟᱹᱰᱤᱧ ᱥᱟᱨᱦᱟᱣ ᱠᱚᱣᱟ᱾ ᱡᱩᱫᱤ ᱵᱤᱛᱚᱨᱠᱚ ᱥᱟᱱᱟᱭᱮᱫ ᱠᱚᱣᱟ, ᱮᱱᱠᱷᱟᱱ ᱤᱧ ᱢᱟ ᱟᱹᱰᱤᱧ ᱥᱟᱨᱦᱟᱣ ᱠᱚᱣᱟ, ᱛᱟᱠᱤ ᱚᱞ ᱪᱤᱠᱤ ᱨᱮᱱᱟᱝ ᱫᱷᱟᱨᱚᱱᱟ ᱡᱟᱦᱟᱸ ᱵᱟᱠᱚ ᱵᱟᱲᱟᱭᱟ, ᱚᱱᱟ ᱠᱚ ᱵᱟᱲᱟᱭ ᱡᱚᱝᱟ᱾ ᱟᱨ ᱚᱱᱟ ᱠᱚ ᱵᱟᱲᱟᱭ ᱞᱮᱠᱷᱟᱱ ᱱᱚᱣᱟ ᱟᱵᱚᱣᱟᱜ ᱦᱮᱠᱮᱨ ᱠᱷᱮᱸᱫᱟᱝ, ᱡᱩᱠᱛᱤ ᱛᱚᱨᱠᱚ, ᱠᱚᱱᱴᱨᱳᱵᱷᱟᱨᱥᱤ, ᱡᱮ ᱱᱚᱣᱟ ᱠᱚᱫᱚ ᱵᱟᱭ ᱦᱩᱭᱩᱜᱼᱟ᱾ ᱟᱠᱚ ᱵᱟᱠᱚ ᱵᱟᱲᱟᱭᱟ, ᱟᱠᱚ ᱵᱟᱠᱚ ᱵᱟᱲᱟᱭᱟ ᱨᱟᱦᱟ ᱟᱲᱟᱝ ᱚᱞ ᱫᱚ ᱚᱠᱟ ᱠᱚ ᱠᱟᱱᱟ ᱢᱮᱱᱛᱮ, ᱟᱠᱚ ᱵᱟᱠᱚ ᱵᱟᱲᱟᱭᱟ ᱠᱮᱪᱮᱫ ᱟᱲᱟᱝ ᱚᱞ ᱫᱚ ᱚᱠᱟ ᱠᱟᱱᱟ ᱢᱮᱱᱛᱮ, ᱟᱠᱚ ᱵᱟᱠᱚ ᱵᱟᱲᱟᱭᱟ ᱴᱩᱰᱟᱹᱜ ᱪᱤᱠᱤ ᱫᱚ ᱚᱠᱟ ᱠᱟᱱᱟ ᱢᱮᱱᱛᱮ, ᱟᱠᱚ ᱵᱟᱠᱚ ᱵᱟᱲᱟᱭᱟ ᱡᱮᱛᱮᱞ ᱠᱮᱪᱮᱫ ᱟᱲᱟᱝ ᱚᱠᱟ ᱠᱟᱱᱟ, ᱛᱟᱹᱯᱩᱜ ᱠᱮᱪᱮᱫ ᱟᱲᱟᱝ ᱚᱠᱟ ᱠᱟᱱᱟ, ᱨᱟᱲᱟᱝ ᱠᱮᱪᱮᱫ ᱟᱲᱟᱝ ᱚᱠᱟ ᱠᱟᱱᱟ᱾ ᱱᱚᱣᱟ ᱠᱚ ᱟᱠᱚ ᱵᱟᱠᱚ ᱵᱟᱲᱟᱭᱟ᱾ ᱡᱩᱫᱤ ᱱᱚᱣᱟ ᱠᱚᱠᱚ ᱵᱟᱰᱟᱭ ᱞᱮᱠᱷᱟᱱ ᱟᱨ ᱚᱱᱟ ᱨᱮᱭᱟᱜ ᱞᱟᱜᱟᱛ ᱯᱩᱥᱴᱟᱹᱣ ᱥᱟᱺᱦᱤᱡ ᱠᱚ ᱵᱟᱰᱟᱭ ᱞᱮᱠᱷᱟᱱ, ᱱᱚᱣᱟ ᱚᱵᱳᱭᱜᱟᱱᱤᱠ ᱪᱮ ᱵᱳᱭᱜᱟᱱᱤᱠ ᱱᱚᱣᱟ ᱠᱚᱥᱪᱮᱱ ᱜᱮ ᱵᱟᱝ ᱚᱰᱚᱠᱚᱜᱼᱟ᱾ ᱮ ᱵᱷᱟᱹᱭ, ᱪᱤᱠᱟᱹᱛᱮ ᱩᱱᱠᱩ ᱵᱟᱠᱚ ᱵᱟᱲᱟᱭᱟ? ᱦᱮᱸ, ᱟᱨ ᱢᱟᱱᱮ ᱵᱟᱲᱟᱭᱟᱱ ᱢᱟᱪᱮᱫ ᱴᱷᱮᱱ ᱩᱱᱠᱩ ᱵᱟᱠᱚ ᱯᱟᱲᱦᱟᱣ ᱟᱠᱟᱱᱟ᱾ ᱠᱷᱟᱹᱞᱤ ᱯᱚᱛᱚᱵ ᱯᱩᱛᱷᱤ ᱠᱚ ᱧᱟᱢ ᱠᱮᱭᱟ, ᱚᱠᱚᱭᱮ ᱞᱟᱹᱭᱟᱫ ᱠᱚᱣᱟ, ᱪᱮᱫᱟᱜ ᱠᱚᱣᱟ, ᱵᱟᱥ, ᱟᱠᱚ ᱚᱱᱟ ᱞᱮᱠᱟ ᱛᱮᱠᱚ ᱯᱟᱲᱦᱟᱣ ᱟᱠᱟᱱᱟ᱾ ᱢᱮᱱᱠᱷᱟᱱ ᱵᱟᱠᱚ ᱵᱟᱲᱟᱭᱟ᱾ ᱡᱩᱠᱛᱤ ᱛᱚᱨᱠᱚ ᱦᱩᱭᱩᱜ ᱫᱚᱨᱠᱟᱨ, ᱛᱚᱠᱨᱟᱨ ᱦᱩᱭᱩᱜ ᱫᱚᱨᱠᱟᱨ᱾ ᱤᱧ ᱚᱱᱟᱧ ᱟᱹᱰᱤᱧ ᱥᱟᱨᱦᱟᱣ ᱠᱚᱣᱟ᱾ ᱡᱩᱫᱤ ᱟᱵᱚ ᱛᱩᱞᱩᱡ ᱠᱚ ᱫᱩᱲᱩᱵᱟ ᱰᱤᱵᱮᱴ ᱨᱮ, ᱮᱱᱠᱷᱟᱱ ᱵᱚ ᱞᱟᱹᱯᱟᱹᱭᱟᱵᱚ, ᱪᱮᱯᱮᱫ ᱟᱵᱚ᱾ ᱟᱹᱰᱤᱧ ᱥᱟᱨᱦᱟᱣ ᱠᱚᱣᱟ᱾ ᱡᱟᱦᱟᱸ ᱡᱮ ᱱᱚᱣᱟ ᱵᱷᱤᱰᱤᱭᱳ ᱯᱮ ᱧᱮᱞ ᱠᱮᱫ, ᱟᱨ ᱱᱚᱣᱟ ᱤᱫᱤ ᱠᱟᱛᱮ ᱟᱯᱮᱭᱟᱜ ᱪᱮᱫ ᱨᱟᱭ ᱛᱟᱯᱮ? ᱡᱟᱦᱟᱸ ᱫᱚ ᱥᱩᱱᱫᱚᱨ ᱢᱳᱦᱚᱱ ᱦᱮᱢᱵᱨᱚᱢᱮ ᱞᱟᱹᱭ ᱠᱮᱜᱼᱟ, ᱮᱠᱪᱩᱭᱮᱞᱤ ᱨᱮ ᱱᱚᱣᱟ ᱫᱚ ᱥᱟᱹᱨᱤ ᱠᱟᱛᱷᱟ ᱠᱟᱱᱟ ᱥᱮ ᱵᱟᱝ ᱠᱟᱱᱟ? ᱥᱮ ᱡᱟᱦᱟᱸ ᱛᱤᱱᱟᱹᱜ ᱡᱮ ᱱᱩᱠᱩ ᱵᱤᱨᱳᱫᱷᱮᱜᱼᱟ ᱠᱚ ᱚᱞᱪᱤᱠᱤ, ᱡᱮ ᱡᱟᱦᱟᱸᱭ ᱚᱱᱛᱚᱨᱭᱟᱢᱤ ᱢᱤᱥᱨᱚ ᱦᱩᱭᱮᱱ ᱥᱮ ᱱᱩᱠᱩ ᱥᱟᱱᱛᱟᱞ ᱯᱟᱨᱜᱟᱱᱟ ᱨᱮᱱ ᱠᱤᱪᱷᱩ ᱜᱟᱱ ᱦᱚᱲ ᱠᱚ ᱦᱩᱭᱮᱱ, ᱱᱩᱠᱩ ᱠᱚ ᱵᱤᱨᱳᱫᱷᱮᱫ, ᱛᱚ ᱱᱚᱣᱟ ᱫᱚ ᱮᱠᱪᱩᱭᱮᱞᱤ ᱨᱮ ᱢᱮᱱᱴᱟᱞᱤᱴᱤ ᱱᱚᱣᱟ ᱦᱚᱸ ᱦᱩᱭ ᱫᱟᱲᱮᱭᱟᱜ ᱛᱟᱠᱚᱣᱟ ᱡᱮ ᱵᱟᱝᱟ ᱱᱩᱠᱩᱣᱟᱜ ᱡᱩᱫᱤ ᱡᱟᱦᱟᱸ ᱟᱠᱚᱣᱟᱜ ᱢᱤᱫᱴᱤᱡ ᱡᱟᱹᱛ ᱥᱮ ᱡᱟᱦᱟᱸ ᱥᱟᱱᱛᱟᱲ ᱢᱮᱱᱛᱮ ᱠᱚ ᱞᱟᱹᱭᱩᱜ ᱠᱟᱱᱟ, ᱩᱱᱠᱩ ᱢᱩᱪᱟᱹᱫ ᱞᱟᱜᱟᱱ ᱛᱮᱫᱚ ᱯᱨᱚᱛᱷᱚᱢ ᱫᱚ ᱢᱩᱪᱟᱹᱫ ᱦᱩᱭᱩᱜᱼᱟ ᱟᱠᱚᱣᱟᱜ ᱥᱤᱠᱪᱷᱟ᱾ ᱛᱚ ᱱᱚᱜᱼᱚ ᱱᱟ ᱠᱟᱛᱷᱟᱭ ᱞᱟᱹᱭ ᱠᱟᱜᱼᱟ᱾ ᱟᱨ ᱱᱚᱣᱟ ᱤᱫᱤ ᱠᱟᱛᱮ ᱟᱯᱮᱭᱟᱜ ᱪᱮᱫ ᱨᱟᱭ ᱛᱟᱯᱮ, ᱥᱮ ᱟᱯᱮᱭᱟᱜ ᱩᱭᱦᱟᱹᱨ ᱛᱮ ᱥᱮ ᱟᱯᱮᱭᱟᱜ ᱢᱟᱭᱤᱱᱰ ᱨᱮ ᱚᱱᱠᱟᱱ ᱪᱮᱫ ᱡᱤᱱᱤᱥ ᱦᱤᱡᱩᱜ ᱠᱟᱱᱟ, ᱛᱚ ᱠᱚᱢᱮᱱᱴ ᱨᱮ ᱱᱤᱦᱟᱹᱛᱤ ᱯᱮ ᱞᱟᱹᱭᱟ᱾ ᱵᱷᱤᱰᱤᱭᱳ ᱨᱮᱫᱚ ᱛᱟᱦᱚᱞᱮ ᱱᱤᱝᱠᱟᱹ ᱜᱮ, ᱟᱨ ᱪᱮᱱᱮᱞ ᱨᱮ ᱠᱚᱱᱴᱤᱱᱤᱭᱩ ᱛᱟᱦᱮᱸ ᱞᱟᱜᱟᱱ ᱛᱮᱫᱚ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ᱾ ᱴᱷᱤᱠ ᱜᱮᱭᱟ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾